ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱥᱩᱱᱤᱞ ᱠᱩᱢᱟᱨ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱠᱟᱞᱤᱨᱟᱢ ᱥᱚᱨᱮᱱ ᱵᱟᱵᱚᱫ ᱛᱮ ᱛᱷᱩᱛᱤ, ᱛᱷᱩᱛᱤᱭᱟᱭ ᱨᱟᱡᱩ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱚᱸᱜᱮ ᱰᱤᱥᱮᱢᱵᱚᱨ ᱪᱟᱸᱫᱚ 18 ᱢᱟᱹᱦᱤᱛ ᱛᱨᱤᱯᱩᱨᱟ ᱥᱟᱸᱜᱷᱟᱨᱮ ᱥᱮᱱᱚᱜᱼᱟ᱾ ᱤᱱ ᱦᱤᱞᱳᱜ ᱟᱜᱚᱨᱛᱚᱞᱟ ᱨᱮᱭᱟᱜ ᱵᱤᱵᱮᱠᱟᱱᱚᱱᱫᱚ ᱯᱩᱲᱤᱭᱟᱹ ᱨᱮ ᱥᱚᱨᱠᱟᱨᱤ ᱠᱩᱨᱩᱢᱩᱴᱩ ᱛᱮ ᱥᱟᱯᱲᱟᱣ ᱢᱤᱫ ᱫᱤᱥᱩᱣᱟᱹ ᱡᱚᱢᱮᱞᱟ ᱨᱮ ᱯᱨᱚᱫᱷᱟᱱ ᱢᱚᱱᱛᱨᱤ ᱟᱵᱟᱥ ᱡᱳᱡᱚᱱᱟ, ᱡᱚᱞ ᱡᱤᱵᱚᱱ ᱢᱤᱥᱚᱱ ᱥᱟᱶᱛᱮ ᱠᱮᱱᱫᱨᱚ ᱥᱚᱨᱠᱟᱨᱟᱜ ᱡᱩᱫᱟᱹ ᱡᱩᱫᱟᱹ ᱯᱟᱱᱛᱷᱟ ᱟᱣᱛᱟ ᱨᱮ ᱥᱩᱵᱤᱫᱷᱟ ᱧᱟᱢᱮᱫ ᱠᱚ ᱥᱟᱶ ᱢᱚᱛ ᱮ ᱮᱯᱮᱢ ᱪᱟᱯᱟᱞᱟ᱾ ᱛᱚᱸᱜᱮ ᱰᱤᱥᱮᱢᱵᱚᱨ ᱪᱟᱸᱫᱚ 25 ᱢᱟᱹᱦᱤᱛ ᱥᱤᱸᱜᱮ ᱢᱟᱦᱟ ᱦᱤᱞᱳᱜ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ 96 ᱟᱱᱟᱜ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ ᱦᱩᱭᱩᱜᱚᱜᱼᱟ᱾ ᱪᱟᱸᱫᱚᱠᱤᱭᱟᱹ ᱱᱚᱣᱟ ᱵᱮᱛᱟᱨ ᱟᱠᱷᱲᱟ ᱨᱮ ᱢᱟᱨᱟᱝ ᱢᱚᱱᱛᱨᱤ ᱫᱚ ᱟᱡᱟᱜ ᱜᱩᱱᱤ ᱵᱷᱟᱹᱵᱤᱛ ᱫᱮᱥ ᱵᱤᱫᱮᱥ ᱨᱮᱱ ᱢᱟᱱᱟᱣ ᱠᱚ ᱥᱟᱶ ᱮ ᱦᱟᱯᱟᱴᱤᱧᱟ᱾ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱪᱮᱱᱮᱞ ᱨᱮ ᱛᱤᱠᱤᱱ 11 ᱴᱟᱲᱟᱝ ᱠᱷᱚᱱ ᱱᱚᱣᱟ ᱫᱚ ᱟᱸᱡᱚᱢᱚᱜᱼᱟ᱾ ᱟᱸᱡᱚᱢᱤᱭᱟᱹ ᱠᱚ ᱟᱠᱚᱣᱟᱜ ᱢᱚᱛᱟᱢᱚᱛ ᱱᱚᱢᱳ ᱮᱯ ᱟᱨ ᱵᱟᱝᱠᱷᱟᱱ ᱢᱟᱭ ᱜᱚᱵᱷ ᱳᱯᱮᱱ ᱯᱷᱳᱨᱟᱢ ᱨᱮ ᱠᱳᱞ ᱫᱟᱲᱮᱭᱟᱜᱼᱟ᱾ ᱫᱚᱨᱵᱟᱨ ᱢᱮᱱᱮᱠ ᱥᱚᱝᱥᱚᱫ ᱨᱮ ᱛᱚᱯᱚᱥᱤᱞᱤ ᱡᱟᱹᱛᱤ ᱩᱯᱚᱡᱟᱹᱛᱤ ᱤᱫᱤ ᱠᱟᱛᱮᱱᱟᱜ ᱫᱚᱥᱟᱨ ᱟᱹᱱ ᱟᱹᱨᱤ ᱥᱩᱫᱷᱨᱟᱹᱣᱱᱤ ᱵᱤᱞ 2022 ᱦᱮᱸᱥᱟᱭ ᱧᱟᱢ ᱟᱠᱟᱫᱼᱟ᱾ ᱞᱳᱠᱥᱚᱵᱷᱟ ᱨᱮᱫᱚ ᱞᱟᱦᱟ ᱨᱮᱜᱮ ᱱᱚᱣᱟ ᱵᱤᱞ ᱥᱮ ᱵᱤᱫᱷᱤ ᱦᱮᱸᱥᱟᱭ ᱧᱟᱢ ᱟᱠᱟᱫᱼᱟ᱾ ᱨᱟᱡᱽᱡᱚ ᱥᱚᱵᱷᱟ ᱨᱮᱦᱚᱸ ᱱᱚᱣᱟ ᱟᱛᱟᱝ ᱮᱱᱟ᱾ ᱱᱚᱣᱟ ᱵᱤᱞ ᱥᱮ ᱵᱤᱫᱷᱤ ᱨᱮ ᱩᱛᱛᱚᱨ ᱯᱨᱚᱫᱮᱥ ᱨᱮᱭᱟᱜ ᱠᱩᱥᱤᱱᱚᱜᱚᱨ, ᱪᱟᱱᱫᱳᱞᱤ, ᱥᱚᱱᱛ ᱠᱚᱵᱤᱨ ᱱᱚᱜᱚᱨ ᱟᱨ ᱥᱚᱱᱛ ᱨᱚᱵᱤᱫᱟᱥ ᱱᱚᱜᱚᱨ ᱨᱮ ᱜᱳᱸᱰ ᱜᱟᱛᱟᱠ ᱛᱚᱯᱚᱥᱤᱞᱤ ᱡᱟᱹᱛᱤ ᱞᱤᱥᱴᱤ ᱠᱷᱚᱱ ᱵᱟᱫ ᱱᱤᱭᱟᱹ ᱥᱩᱯᱨᱤᱢ ᱠᱳᱨᱴ ᱥᱮ ᱞᱟᱯᱷᱟᱝ ᱟᱫᱟᱞᱚᱛᱟᱜ ᱦᱩᱠᱩᱢ ᱟᱹᱨᱩ ᱯᱷᱮᱨᱟᱣ ᱵᱚᱪᱚ ᱦᱮᱱᱟᱜᱼᱟ᱾ ᱥᱠᱩᱞ ᱨᱮ ᱴᱟᱺᱰᱤ ᱟᱨ ᱨᱟᱪᱟ ᱚᱲᱟᱜ ᱛᱮᱭᱟᱨ ᱫᱟᱨᱟᱭ ᱛᱮ ᱠᱩᱲᱤ ᱜᱤᱫᱽᱨᱟᱹ ᱠᱚᱣᱟᱜ ᱥᱠᱩᱞ ᱵᱟᱹᱜᱤ ᱞᱮᱠᱷᱟ ᱥᱟᱭᱠᱟᱲᱟ 70 ᱠᱷᱚᱱ 13 ᱥᱟᱭᱦᱤᱸᱥ ᱨᱮ ᱟᱬᱜᱚ ᱟᱠᱟᱱᱟ ᱢᱮᱱᱛᱮ ᱠᱮᱱᱫᱨᱤᱭᱚ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱢᱚᱱᱛᱨᱤ ᱰᱟᱠᱛᱟᱨ ᱢᱚᱱᱥᱩᱠᱷ ᱢᱟᱱᱰᱚᱵᱷᱤᱭᱟᱭ ᱢᱮᱱ ᱟᱠᱟᱫᱼᱟ᱾ ᱫᱚᱨᱵᱟᱨ ᱵᱟᱠᱷᱳᱞ ᱵᱟᱦᱨᱮ ᱨᱮ ᱛᱮᱦᱮᱧ ᱩᱱᱤ ᱠᱷᱚᱵᱚᱨᱤᱭᱟᱹ ᱠᱚᱭ ᱢᱮᱛᱟᱫ ᱠᱚᱣᱟ, 2014 ᱥᱟᱞᱮ ᱨᱮ ᱢᱟᱱᱚᱛᱟᱱ ᱱᱚᱨᱮᱱᱫᱨᱚ ᱢᱳᱫᱤ ᱥᱚᱨᱠᱟᱨ ᱠᱷᱮᱢᱚᱛᱟ ᱨᱮ ᱦᱮᱡ ᱛᱟᱭᱚᱢ ᱫᱤᱥᱚᱢ ᱨᱮᱭᱟᱜ ᱥᱤᱠᱷᱱᱟᱹᱛ ᱯᱟᱦᱴᱟ ᱨᱮ ᱯᱩᱨᱟᱹ ᱟᱹᱨᱩ ᱯᱷᱮᱨᱟᱣ ᱟᱠᱟᱱᱟ᱾ ᱥᱚᱨᱠᱟᱨ ᱫᱚ ᱵᱷᱟᱨᱚᱛ ᱥᱚᱧᱪᱟᱨ ᱱᱤᱜᱚᱢ ᱞᱤᱢᱤᱴᱮᱰ, BSNL, ᱡᱤᱣᱤᱫ ᱨᱩᱣᱟᱹᱲ ᱫᱤᱥᱟᱹ 1,64,000 ᱠᱟᱨᱳᱲ ᱴᱟᱠᱟᱭ ᱵᱟᱠᱷᱨᱟ ᱟᱠᱟᱫᱼᱟ᱾ ᱞᱳᱠᱥᱚᱵᱷᱟ ᱨᱮ ᱦᱚᱞᱟ ᱠᱩᱠᱞᱤ ᱛᱮᱞᱟ ᱚᱠᱛᱮ ᱴᱮᱞᱤ ᱡᱚᱯᱚᱲ ᱢᱚᱱᱛᱨᱤ ᱢᱟᱱᱚᱛᱟᱱ ᱚᱥᱥᱤᱱᱤ ᱵᱳᱥᱱᱚ ᱱᱚᱣᱟᱭ ᱥᱚᱫᱚᱨ ᱟᱠᱟᱫᱼᱟ᱾ ᱱᱚᱣᱟ ᱯᱟᱱᱛᱷᱟ ᱫᱟᱨᱟᱭ ᱛᱮ BSNL ᱟᱜ ᱨᱩᱯ ᱯᱩᱨᱟᱹ ᱯᱟᱞᱴᱟᱣᱜᱼᱟ ᱢᱮᱱᱛᱮ ᱦᱚᱸ ᱢᱟᱱᱚᱛᱟᱱ ᱵᱳᱥᱱᱚᱭ ᱢᱮᱱ ᱛᱚᱨᱟ ᱠᱮᱫᱼᱟ᱾ ᱫᱤᱥᱚᱢ ᱛᱮᱦᱮᱧ ᱥᱚᱨᱫᱟᱨ ᱵᱚᱞᱞᱚᱵᱷ ᱵᱷᱟᱭ ᱯᱮᱴᱮᱞᱟᱜ ᱜᱩᱨ ᱵᱟᱹᱪᱨᱤ ᱨᱮ ᱜᱟᱹᱦᱤᱨ ᱩᱢᱮᱨ ᱟᱨ ᱡᱚᱛᱷᱟᱛ ᱢᱟᱱᱚᱛ ᱥᱟᱶ ᱠᱚ ᱩᱭᱦᱟᱹᱨᱮ ᱠᱟᱱᱟ᱾ ᱯᱳᱭᱞᱳ ᱥᱚᱦᱚᱫ ᱢᱟᱨᱟᱝ ᱢᱚᱱᱛᱨᱤ ᱟᱨ ᱥᱚᱨᱟᱥᱴᱨᱚ ᱢᱚᱱᱛᱨᱤ ᱞᱮᱠᱟᱛᱮ ᱩᱱᱤ ᱯᱷᱩᱨᱜᱟᱹᱞ ᱵᱷᱟᱨᱚᱛ ᱨᱮ ᱨᱟᱡᱽ ᱨᱟᱯᱟᱡᱽ ᱦᱚᱛᱮᱛᱮ ᱥᱟᱥᱚᱱᱚᱜ ᱠᱟᱱ 500 ᱜᱚᱴᱟᱝ ᱯᱚᱱᱚᱛ ᱮ ᱥᱮᱞᱮᱫ ᱞᱮᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱚ ᱩᱱᱤ ᱜᱟᱹᱦᱤᱨ ᱢᱟᱹᱱ ᱠᱤᱱ ᱥᱚᱫᱚᱨ ᱟᱠᱟᱣᱟᱫᱮᱭᱟ᱾ ᱵᱤᱦᱟᱨ ᱨᱮ ᱵᱤᱥ ᱯᱟᱹᱣᱨᱟᱹ ᱧᱩ ᱛᱮ ᱜᱚᱡ, ᱠᱮᱱᱫᱨᱤᱭᱚ ᱥᱚᱝᱥᱛᱷᱟ ᱠᱚᱣᱟᱜ ᱵᱟᱹᱲᱤᱡ ᱵᱮᱵᱷᱟᱨ ᱥᱟᱶᱛᱮ ᱮᱴᱟᱜ ᱡᱩᱫᱟᱹ ᱡᱩᱫᱟᱹ ᱤᱥᱩ ᱛᱮ ᱵᱤᱨᱳᱫᱷᱤ ᱠᱚᱣᱟᱜ ᱟᱹᱰᱤ ᱠᱷᱮᱪᱲᱟ ᱜᱩᱞᱢᱟᱞ ᱫᱟᱨᱟᱭ ᱛᱮ ᱨᱟᱡᱽᱡᱚ ᱥᱚᱵᱷᱟ ᱛᱮᱦᱮᱧ ᱵᱟᱨ ᱯᱮ ᱪᱚᱦᱚᱴᱟ ᱢᱩᱞᱛᱩᱵᱤ ᱞᱮᱱᱟ᱾ ᱥᱮᱛᱟᱜ ᱫᱩᱯᱲᱩᱵ ᱮᱦᱚᱵ ᱛᱟᱭᱚᱢ ᱟᱢ ᱟᱫᱢᱤ ᱯᱟᱨᱴᱤ, ᱠᱚᱝᱜᱨᱮᱥ ᱟᱨ ᱥᱤᱵᱥᱮᱱᱟ ᱢᱩᱞᱛᱩᱵᱤ ᱵᱚᱪᱚᱜ ᱟᱹᱜᱩ ᱞᱮᱫ ᱨᱮ ᱰᱮᱯᱩᱴᱤ ᱪᱮᱭᱟᱨᱢᱮᱱ ᱦᱚᱨᱤᱵᱚᱝᱥ ᱚᱱᱟᱭ ᱠᱷᱟᱨᱤᱡ ᱠᱟᱜ ᱱᱟ᱾ ᱚᱱᱟ ᱛᱟᱭᱚᱢ ᱯᱷᱮᱨ ᱫᱩᱯᱲᱩᱵ ᱮᱦᱚᱵ ᱞᱮᱱ ᱨᱮ ᱯᱚᱨᱤᱥᱛᱷᱤᱛᱤ ᱤᱱᱠᱟᱹ ᱜᱮ ᱛᱟᱦᱮᱸ ᱞᱮᱱ ᱠᱷᱟᱹᱛᱤᱨ ᱟᱨᱦᱚᱸ ᱚᱱᱟ ᱢᱩᱞᱛᱩᱵᱤᱭᱮᱱᱟ᱾ ᱟᱥᱟᱱᱥᱳᱞ ᱨᱮ ᱴᱷᱮᱯᱞᱟ ᱴᱷᱮᱯᱞᱤ ᱟᱨ ᱞᱮᱵᱮᱫ ᱛᱮ ᱯᱮ ᱡᱚᱱᱟ ᱦᱟᱜ ᱜᱚᱡ ᱜᱷᱚᱴᱚᱱᱟ ᱤᱫᱤ ᱠᱟᱛᱮ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤ ᱵᱤᱨᱩᱫᱷ FIR ᱫᱟᱭᱮᱨ ᱱᱤᱭᱟᱹ ᱯᱟᱨᱢᱤᱥᱚᱱ ᱠᱷᱚᱡᱽ ᱠᱟᱛᱮ ᱯᱚᱱᱚᱛ ᱥᱚᱨᱠᱟᱨ ᱫᱚ ᱠᱳᱞᱠᱟᱛᱟ ᱦᱟᱭᱠᱳᱨᱴ ᱨᱮᱭᱟᱜ ᱢᱮᱪ ᱢᱟᱹᱪᱤ ᱨᱮ ᱱᱮᱦᱚᱨ ᱞᱮᱱᱟ᱾ ᱦᱟᱭᱠᱳᱨᱴ ᱨᱮᱱ ᱵᱤᱪᱟᱹᱨᱤᱭᱟᱹ ᱥᱩᱵᱮᱱᱫᱩ ᱚᱫᱷᱤᱠᱟᱨᱤ ᱨᱩᱠᱷᱤᱭᱟᱹ ᱠᱮᱫᱮ ᱨᱮ ᱯᱚᱱᱚᱛ ᱥᱚᱨᱠᱟᱨ ᱫᱚ ᱛᱮᱦᱮᱧ ᱞᱟᱯᱷᱟᱝ ᱟᱫᱟᱞᱚᱛ ᱥᱮ ᱥᱩᱯᱨᱤᱢ ᱠᱳᱨᱴ ᱛᱮ ᱥᱮᱱ ᱞᱮᱱᱟ᱾ ᱢᱮᱱᱠᱷᱟᱱ ᱥᱤᱨᱟᱹ ᱵᱤᱪᱟᱹᱨᱤᱭᱟᱹ DY Chandrachud ᱟᱨ ᱵᱤᱪᱟᱹᱨᱤᱭᱟᱹ PS ᱱᱚᱨᱚᱥᱤᱢᱦᱟ ᱦᱟᱜ ᱢᱮᱪ ᱢᱟᱹᱪᱤ ᱫᱚ ᱠᱳᱞᱠᱟᱛᱟ ᱦᱟᱭᱠᱳᱨᱴ ᱛᱮᱜᱮ ᱯᱚᱱᱚᱛ ᱮ ᱵᱷᱮᱡᱟ ᱨᱩᱣᱟᱹᱲ ᱠᱮᱫᱮᱭᱟ᱾ ᱠᱳᱞᱠᱟᱛᱟ ᱦᱟᱭᱠᱳᱨᱴ ᱫᱚ ᱯᱚᱱᱚᱛ ᱨᱮᱭᱟᱜ ᱯᱚᱧᱪᱟᱭᱮᱛ ᱵᱷᱳᱴ ᱪᱷᱟᱹᱴᱭᱟᱹᱨ ᱛᱷᱩᱠᱟᱹᱢ ᱫᱚᱦᱚᱭ ᱦᱩᱠᱩᱢ ᱟᱠᱟᱫᱼᱟ᱾ ᱱᱚᱣᱟ ᱱᱤᱭᱟᱹ ᱢᱟᱢᱞᱟ ᱥᱩᱱᱟᱹᱱᱤ ᱨᱮ ᱥᱤᱨᱟᱹ ᱵᱤᱪᱟᱹᱨᱤᱭᱟᱹ ᱯᱨᱚᱠᱟᱥ ᱥᱨᱤᱵᱟᱥᱛᱚᱵ ᱟᱨ ᱵᱤᱪᱟᱹᱨᱤᱭᱟᱹ ᱨᱟᱡᱚᱨᱥᱤ ᱵᱷᱚᱨᱚᱫᱣᱟᱡᱟᱜ ᱢᱮᱪ ᱢᱟᱹᱪᱤ ᱫᱚ ᱫᱟᱨᱟᱠᱟᱱ ᱡᱟᱱᱩᱣᱟᱨᱤ ᱪᱟᱸᱫᱚ 9 ᱢᱟᱹᱦᱤᱛ ᱦᱟᱹᱵᱤᱡ ᱚᱱᱟ ᱥᱚᱫᱚᱨ ᱵᱟᱝ ᱮ ᱦᱩᱠᱩᱢ ᱟᱠᱟᱫᱼᱟ᱾ ᱢᱮᱱ ᱛᱚᱨᱟ ᱞᱮᱠ ᱠᱟᱱᱟ, ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱠᱮᱱᱫᱨᱤᱭᱚ ᱯᱷᱟᱹᱫ ᱛᱟᱬᱟᱜ ᱫᱚᱦᱚ ᱠᱟᱛᱮ ᱵᱷᱳᱴ ᱱᱤᱭᱟᱹ ᱠᱳᱨᱴ ᱨᱮ ᱢᱟᱢᱞᱟ ᱞᱮᱫᱼᱟ᱾ ᱯᱷᱤᱯᱷᱟ ᱡᱮᱜᱮᱛ ᱠᱟᱯ ᱯᱷᱟᱭᱱᱟᱞ ᱨᱮ ᱫᱟᱨᱟᱠᱟᱱ ᱥᱤᱸᱜᱮ ᱢᱟᱦᱟ ᱦᱤᱞᱳᱜ ᱯᱷᱨᱟᱱᱥ ᱟᱨ ᱟᱨᱡᱮᱱᱴᱤᱱᱟ ᱠᱤᱱ ᱥᱟᱢᱟᱝ ᱫᱟᱯᱨᱟᱢᱚᱜᱼᱟ᱾ ᱦᱚᱞᱟ ᱧᱤᱫᱟᱹ ᱫᱚᱥᱟᱨ ᱥᱮᱢᱤᱯᱷᱟᱭᱱᱟᱞ ᱨᱮ ᱯᱷᱨᱟᱱᱥ ᱫᱚ 2-0 ᱜᱳᱞ ᱛᱮ ᱢᱚᱨᱚᱠᱠᱳ ᱦᱟᱨᱟᱣ ᱠᱟᱛᱮ ᱯᱚᱨ ᱯᱚᱨ ᱵᱟᱨ ᱫᱷᱟᱣ ᱡᱮᱜᱮᱛ ᱠᱟᱯ ᱯᱷᱟᱭᱱᱟᱞ ᱨᱮ ᱠᱷᱮᱞᱳᱸᱰ ᱫᱟᱣ ᱮ ᱦᱟᱢᱮᱴ ᱟᱠᱟᱫᱼᱟ᱾ ᱢᱮᱱ ᱛᱚᱨᱟ ᱞᱮᱠ ᱠᱟᱱᱟ, ᱵᱟᱞᱮ ᱢᱟᱦᱟ ᱦᱤᱞᱳᱜ ᱯᱳᱭᱞᱳ ᱥᱮᱢᱤᱯᱷᱟᱭᱱᱟᱞ ᱨᱮ ᱟᱨᱡᱮᱱᱴᱤᱱᱟ ᱫᱚ 3-0 ᱜᱳᱞ ᱛᱮ ᱠᱨᱳᱭᱮᱥᱤᱭᱟ ᱯᱟᱹᱰᱩ ᱠᱟᱛᱮ ᱯᱷᱟᱭᱱᱟᱞ ᱛᱮ ᱨᱟᱠᱟᱵ ᱟᱠᱟᱱᱟ᱾ ᱱᱚᱛᱮ ᱧᱩᱦᱩᱢ ᱢᱟᱦᱟ ᱦᱤᱞᱳᱜ ᱡᱮᱜᱮᱛ ᱠᱟᱯ ᱨᱮᱭᱟᱜ ᱛᱮᱥᱟᱨ ᱴᱷᱟᱶ ᱦᱟᱢᱮᱴ ᱫᱤᱥᱟᱹ ᱠᱨᱳᱭᱮᱥᱤᱭᱟ ᱟᱨ ᱢᱚᱨᱚᱠᱠᱳ ᱠᱤᱱ ᱥᱟᱢᱟᱝ ᱫᱟᱯᱨᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱩᱨᱠᱤᱛ ᱨᱮᱱᱟᱜ ᱫᱷᱚᱱ ᱪᱮᱛᱟᱱ ᱨᱮ ᱥᱟᱱᱛᱟᱲ ᱦᱚᱲ ᱦᱚᱯᱚᱱ ᱠᱚᱣᱟᱜ ᱴᱮᱦᱟᱴ ᱛᱟᱦᱮᱱ ᱵᱟᱵᱚᱫ ᱛᱮ ᱯᱨᱚᱯᱷᱮᱥᱟᱨ ᱥᱭᱟᱢᱪᱚᱨᱚᱱ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱹᱨᱟᱢ ᱵᱟᱥᱠᱮ᱾ ᱯᱨᱚᱠᱤᱛ ᱨᱮᱱᱟᱜ ᱫᱷᱚᱱ ᱪᱮᱛᱟᱱ ᱨᱮ ᱥᱟᱱᱛᱟᱲ ᱦᱚᱲ ᱦᱚᱯᱚᱱ ᱠᱚᱣᱟᱜ ᱴᱮᱦᱟᱴ ᱛᱟᱦᱮᱱᱚᱜ, ᱱᱚᱣᱟ ᱥᱟᱛᱟᱢ ᱵᱟᱵᱚᱛ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱯᱨᱚᱯᱷᱮᱥᱟᱨ ᱥᱭᱟᱢᱪᱚᱨᱚᱱ ᱦᱮᱢᱵᱽᱨᱚᱢ᱾ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ ᱜᱮ᱾ ᱜᱚᱢᱠᱮ, ᱮᱛᱚᱦᱚᱵ ᱨᱮᱜᱮ ᱞᱟᱹᱭ ᱛᱟᱵᱚᱱ ᱢᱮ ᱡᱮ ᱯᱨᱚᱠᱤᱛ ᱨᱮᱱᱟᱜ ᱫᱷᱚᱱ ᱞᱟᱹᱭᱛᱮ ᱪᱮᱫ ᱵᱚᱱ ᱵᱩᱡᱷᱟᱹᱣᱟ? ᱯᱨᱚᱠᱤᱛ ᱨᱮᱱᱟᱜ ᱫᱷᱚᱱ ᱞᱟᱹᱭᱛᱮ ᱱᱚᱣᱟ ᱜᱮ ᱵᱩᱡᱷᱟᱹᱜᱼᱟ, ᱱᱚᱜᱼᱚᱭ ᱡᱮ ᱱᱚᱣᱟ ᱫᱷᱩᱲᱤ ᱫᱷᱟᱹᱨᱛᱤ ᱨᱮ ᱟᱵᱚ ᱢᱟᱱᱣᱟ ᱦᱚᱯᱚᱱ ᱵᱚᱱ ᱥᱤᱨᱡᱚᱱ ᱟᱠᱟᱱᱟ, ᱱᱚᱜᱼᱚᱭ ᱦᱚᱭ, ᱦᱟᱥᱟ, ᱫᱟᱜ, ᱱᱚᱜᱼᱚᱭ ᱪᱟᱥᱵᱟᱥ, ᱱᱚᱜᱼᱚᱭ ᱫᱟᱨᱮ ᱱᱟᱹᱲᱤ, ᱥᱟᱱᱟᱢᱟᱜ ᱱᱚᱜᱼᱚ ᱱᱚᱝᱠᱟᱱᱟᱜ ᱡᱟᱦᱟᱸ ᱥᱟᱢᱟᱱᱚᱢ ᱠᱚ ᱢᱮᱱᱟᱜᱼᱟ, ᱱᱚᱜᱼᱚ ᱱᱚᱝᱠᱟᱱᱟᱜ ᱡᱟᱦᱟᱸ ᱥᱟᱢᱟᱜᱽᱨᱤ ᱠᱚ ᱢᱮᱱᱟᱜᱼᱟ, ᱱᱚᱜᱼᱚ ᱱᱟ ᱠᱚᱜᱮ ᱟᱵᱚ ᱫᱚ ᱯᱨᱚᱠᱤᱛ ᱨᱮᱱᱟᱜ ᱫᱷᱚᱱ ᱞᱟᱹᱭ ᱛᱮᱵᱚᱱ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱱᱚᱣᱟ ᱯᱨᱚᱠᱤᱛ ᱥᱟᱞᱟᱜ ᱟᱵᱚ ᱥᱟᱱᱛᱟᱲ ᱦᱚᱲ ᱦᱚᱯᱚᱱ ᱠᱚᱣᱟᱜ ᱥᱟᱹᱜᱟᱹᱭ ᱚᱠᱟ ᱞᱮᱠᱟ ᱛᱟᱦᱮᱸ ᱠᱟᱱᱟ, ᱚᱱᱟ ᱵᱟᱵᱚᱛ ᱠᱟᱹᱴᱤᱡ ᱞᱟᱹᱭ ᱟᱵᱚᱱ ᱢᱮ᱾ ᱱᱚᱜᱼᱚᱭ ᱡᱮ ᱯᱨᱚᱠᱤᱛ ᱥᱟᱞᱟᱜ ᱥᱟᱹᱜᱟᱹᱭ, ᱱᱚᱣᱟ ᱫᱚ ᱟᱵᱚ ᱫᱚ ᱥᱮᱫᱟᱭ ᱵᱤᱫᱟᱹᱞ ᱠᱷᱚᱱ, ᱱᱚᱜᱼᱚᱭ ᱡᱚᱢᱥᱤᱢ ᱵᱤᱱᱛᱤ, ᱠᱟᱨᱟᱢ ᱵᱤᱱᱛᱤ ᱠᱷᱚᱱ ᱟᱵᱚ ᱵᱚᱱ ᱵᱟᱰᱟᱭ ᱟᱹᱜᱩᱭᱮᱫᱟ ᱡᱮ ᱟᱵᱚ ᱦᱚᱲ ᱦᱚᱯᱚᱱ ᱫᱚ ᱟᱛᱳ ᱵᱟᱸᱫᱷᱟᱣ ᱠᱟᱛᱮ ᱵᱚᱱ ᱛᱟᱦᱮᱱᱟ᱾ ᱟᱛᱳ ᱚᱲᱟᱜ ᱨᱮ ᱱᱟᱱᱟ ᱦᱩᱱᱟᱹᱨ ᱪᱟᱥᱵᱟᱥ, ᱪᱮᱫ ᱞᱮᱠᱟ ᱱᱟᱦᱮᱞ ᱥᱤᱨᱡᱚᱱ ᱮᱱᱟ, ᱪᱮᱫ ᱞᱮᱠᱟ ᱦᱩᱲᱩ ᱵᱚᱱ ᱵᱟᱹᱱᱤᱡ ᱟᱹᱜᱩ ᱠᱮᱫᱟ, ᱱᱚᱜᱼᱚ ᱱᱟ ᱠᱚ ᱴᱮᱦᱟᱴ ᱠᱟᱛᱮ ᱟᱵᱚ ᱫᱚ ᱡᱤᱭᱚᱱ ᱵᱚᱱ ᱠᱷᱟᱸᱰᱟᱣ ᱮᱫᱟ᱾ ᱱᱚᱣᱟ ᱫᱚ ᱥᱮᱫᱟᱭ ᱵᱤᱫᱟᱹᱞ ᱠᱷᱚᱱ ᱟᱵᱚᱣᱟᱜ ᱯᱮᱥᱟ ᱞᱮᱠᱟᱛᱮ ᱱᱚᱣᱟ ᱪᱮᱛᱟᱱ ᱨᱮ ᱯᱟᱹᱛᱭᱟᱹᱣ ᱢᱮᱱᱟᱜ ᱛᱟᱵᱚᱱᱟ᱾ ᱟᱨ ᱱᱚᱣᱟ ᱠᱚ ᱪᱮᱛᱟᱱ ᱵᱷᱚᱨᱥᱟ ᱫᱚᱦᱚ ᱠᱟᱛᱮ ᱜᱮ, ᱱᱚᱣᱟ ᱠᱚ ᱟᱛᱮ ᱜᱮ ᱟᱵᱚ ᱫᱚᱵᱚᱱ ᱟᱯᱟᱥᱩᱞᱚᱜ ᱠᱟᱱᱟ, ᱱᱚᱜᱼᱚ ᱱᱟ ᱯᱨᱚᱠᱨᱤᱛᱤ ᱨᱮᱱᱟᱜ ᱫᱷᱚᱱ ᱪᱮᱛᱟᱱ ᱨᱮᱜᱮ᱾ ᱱᱚᱝᱠᱟ ᱜᱮ ᱟᱵᱚᱣᱟᱜ ᱟᱨᱚ ᱱᱚᱣᱟ ᱵᱚᱸᱜᱟ ᱵᱩᱨᱩ ᱵᱤᱥᱚᱭ ᱠᱚ ᱢᱮᱱᱟᱜᱼᱟ, ᱵᱚᱸᱜᱟ ᱵᱩᱨᱩ ᱨᱮᱱᱟᱜ ᱥᱟᱱᱟᱢ ᱥᱟᱢᱟᱜᱽᱨᱤ ᱠᱚ ᱯᱨᱚᱠᱨᱤᱛ ᱠᱷᱚᱱ ᱜᱮᱵᱚᱱ ᱧᱟᱢ ᱮᱫᱟ᱾ ᱥᱮᱫᱟᱭ ᱵᱤᱫᱟᱹᱞ ᱠᱷᱚᱱ ᱯᱨᱚᱠᱨᱤᱛ ᱪᱮᱛᱟᱱ ᱟᱵᱚᱣᱟᱜ ᱫᱚ ᱯᱟᱹᱛᱭᱟᱹᱣ ᱢᱮᱱᱟᱜᱼᱟ, ᱵᱚᱸᱜᱟ ᱵᱩᱨᱩ ᱪᱮᱛᱟᱱ ᱯᱟᱹᱛᱭᱟᱹᱣ ᱢᱮᱱᱟᱜᱼᱟ᱾ ᱪᱮᱫᱟᱜ ᱥᱮ ᱟᱵᱚ ᱡᱟᱦᱟᱸ ᱨᱮᱜᱮ ᱵᱚᱱ ᱛᱟᱦᱮᱱᱟ, ᱟᱵᱚ ᱥᱟᱶᱛᱮ ᱟᱵᱚᱨᱮᱱ ᱵᱚᱸᱜᱟ ᱵᱩᱨᱩ ᱠᱚ ᱢᱮᱱᱟᱜ ᱠᱚ ᱛᱟᱵᱚᱱᱟ᱾ ᱛᱚ, ᱱᱚᱜᱼᱚ ᱱᱚᱝᱠᱟ ᱟᱵᱚ ᱫᱚ ᱡᱮᱢᱚᱱ ᱟᱵᱚ ᱡᱚᱢᱥᱤᱢ ᱵᱤᱱᱛᱤ ᱨᱮ ᱟᱵᱚ ᱫᱚ ᱵᱮᱲᱟ ᱵᱚᱱ ᱵᱚᱸᱜᱟᱭᱮ ᱠᱟᱱᱟ, ᱥᱤᱧ ᱵᱚᱸᱜᱟ ᱵᱚᱱ ᱵᱚᱸᱜᱟᱭᱮ ᱠᱟᱱᱟ᱾ ᱩᱱᱤᱜᱮ ᱢᱟᱨᱟᱝ ᱵᱚᱸᱜᱟ ᱛᱟᱵᱚᱱ ᱟᱨᱠᱤ᱾ ᱱᱚᱜᱼᱚᱭ ᱯᱨᱚᱠᱨᱤᱛ ᱨᱮ ᱵᱩᱨᱩ ᱠᱚ ᱡᱟᱦᱟᱸᱭ ᱟᱵᱚ ᱡᱟᱦᱮᱨ ᱨᱮᱠᱚ ᱛᱟᱦᱮᱱ ᱠᱟᱱ ᱛᱟᱵᱚᱱᱟ, ᱫᱟᱜ ᱨᱮᱠᱚ ᱛᱟᱦᱮᱱ ᱠᱟᱱ ᱛᱟᱵᱚᱱᱟ, ᱵᱤᱨ ᱵᱩᱨᱩ ᱨᱮᱠᱚ ᱛᱟᱦᱮᱱ ᱠᱟᱱᱟ, ᱱᱟᱱᱟ ᱦᱩᱱᱟᱹᱨ ᱵᱚᱸᱜᱟ ᱠᱚ᱾ ᱦᱮᱸ, ᱱᱚᱜᱼᱚᱭ ᱡᱮ ᱥᱟᱹᱜᱟᱹᱭ ᱨᱮᱱᱟᱜ ᱠᱟᱛᱷᱟᱢ ᱞᱟᱹᱭᱫᱟ, ᱯᱨᱚᱠᱨᱤᱛᱤ ᱥᱟᱞᱟᱜ ᱟᱵᱚ ᱥᱟᱱᱛᱟᱲ ᱦᱚᱲ ᱦᱚᱯᱚᱱᱟᱜ ᱱᱚᱰᱮ ᱫᱷᱚᱨᱚᱢ ᱠᱚᱨᱚᱢ ᱥᱮ ᱥᱮᱨᱣᱟ ᱨᱮᱦᱚᱸ ᱛᱚ ᱯᱨᱚᱠᱨᱤᱛᱤ ᱪᱮᱛᱟᱱ ᱟᱵᱚ ᱴᱮᱦᱟᱴ ᱢᱮᱱᱟᱜ ᱵᱚᱱᱟ᱾ ᱦᱮᱸ, ᱱᱚᱜᱼᱚᱭ ᱡᱮ ᱫᱷᱚᱨᱚᱢ ᱪᱮᱛᱟᱱ ᱯᱟᱹᱛᱭᱟᱹᱣ ᱟᱵᱚᱣᱟᱜ, ᱢᱟᱱᱮ ᱡᱚᱠᱷᱚᱱ ᱜᱮ ᱟᱵᱚ ᱟᱛᱳ ᱚᱲᱟᱜ ᱵᱚᱱ ᱵᱟᱸᱫᱷᱟᱣ ᱠᱮᱫᱟ, ᱟᱛᱳ ᱚᱲᱟᱜ ᱵᱟᱸᱫᱷᱟᱣ ᱞᱮᱠᱷᱟᱱ ᱜᱮ ᱟᱵᱚᱣᱟᱜ ᱥᱟᱶᱛᱟ ᱵᱚᱱ ᱛᱮᱸᱜᱚᱭᱮᱫᱟ ᱟᱛᱳ ᱨᱮ᱾ ᱢᱤᱫ ᱛᱚ ᱥᱚᱢᱟᱡᱽ ᱨᱮᱭᱟᱜ ᱢᱟᱱᱮ ᱥᱚᱝᱥᱠᱟᱨ ᱥᱮ ᱟᱵᱚᱣᱟᱜ ᱡᱟᱦᱟᱸ ᱞᱟᱭᱼᱞᱟᱠᱪᱟᱨ, ᱡᱚᱱᱢᱚ, ᱵᱟᱯᱞᱟ ᱟᱨ ᱜᱚᱡ ᱜᱩᱨ, ᱥᱟᱱᱟᱢ ᱨᱮ ᱟᱵᱚ ᱵᱚᱱ ᱠᱟᱹᱢᱤᱭᱮᱫᱟ ᱟᱨᱠᱤ᱾ ᱟᱵᱚ ᱚᱱᱟ ᱡᱟᱦᱮᱨ ᱢᱮᱱᱟᱜ ᱛᱟᱵᱚᱱᱟ, ᱡᱟᱦᱮᱨ, ᱟᱨᱚ ᱚᱲᱟᱜ ᱵᱚᱸᱜᱟ ᱢᱮᱱᱟᱜ ᱠᱚ ᱛᱟᱵᱚᱱᱟ, ᱟᱨᱚ ᱪᱮᱫ ᱤᱧ ᱞᱟᱹᱭᱟ, ᱴᱟᱺᱰᱤ ᱵᱚᱸᱜᱟ ᱢᱮᱱᱟᱜ ᱠᱚᱣᱟ, ᱡᱮᱢᱚᱱ ᱟᱵᱜᱮ ᱵᱚᱸᱜᱟ ᱠᱚ, ᱦᱮᱸ, ᱥᱚᱦᱨᱟᱭ ᱵᱚᱸᱜᱟ ᱠᱚ, ᱡᱚᱛᱚ ᱱᱩᱠᱩ ᱟᱛᱮ᱾ ᱱᱩᱠᱩ ᱟᱛᱮ ᱟᱵᱚ ᱵᱚᱸᱜᱟ ᱵᱩᱨᱩ ᱠᱟᱹᱢᱤ ᱦᱚᱨᱟ ᱵᱚᱱ ᱥᱟᱹᱠᱷᱤ ᱥᱚᱵᱷᱟᱭᱮᱫᱟ᱾ ᱟᱨ ᱱᱚᱣᱟ ᱵᱚᱸᱜᱟ ᱵᱩᱨᱩ ᱡᱟᱦᱟᱸ ᱥᱟᱯᱟᱵ ᱠᱚ ᱞᱟᱜᱟᱜ ᱠᱟᱱᱟ, ᱚᱱᱟ ᱫᱚ ᱯᱨᱚᱠᱨᱤᱛ ᱠᱷᱚᱱ ᱜᱮ ᱟᱵᱚ ᱵᱚᱱ ᱧᱟᱢ ᱮᱫᱟ᱾ ᱯᱨᱚᱠᱨᱤᱛ ᱠᱷᱚᱱ ᱜᱮ ᱧᱟᱢᱚᱜ ᱠᱟᱱᱟ᱾ ᱪᱮᱫ ᱞᱮᱠᱟ ᱡᱮᱢᱚᱱ ᱟᱵᱚ ᱦᱟᱴᱟᱜ, ᱱᱚᱣᱟ ᱢᱟᱫ ᱠᱷᱚᱱ ᱵᱚᱱ ᱵᱮᱱᱟᱣ ᱮᱫᱟ᱾ ᱱᱚᱜᱼᱚᱭ ᱠᱷᱚᱲ ᱞᱟᱹᱜᱤᱫ ᱟᱵᱚ ᱫᱚ ᱦᱚᱞᱚᱝ ᱠᱚᱵᱚᱱ ᱵᱮᱱᱟᱣ ᱮᱫᱟ, ᱢᱟᱱᱮ ᱦᱩᱲᱩ ᱠᱷᱚᱱ ᱪᱟᱣᱞᱮ, ᱚᱱᱟ ᱦᱩᱲᱩᱝ ᱠᱟᱛᱮ ᱚᱱᱟ ᱵᱚᱱ ᱵᱮᱱᱟᱣ ᱮᱫᱟ, ᱩᱠᱷᱩᱲ ᱨᱮ ᱦᱩᱲᱩᱝ ᱠᱟᱛᱮ᱾ ᱛᱟᱯᱚᱨᱮ ᱱᱚᱜᱼᱚᱭ ᱥᱟᱠᱟᱢ, ᱥᱟᱨᱡᱚᱢ ᱥᱟᱠᱟᱢ, ᱚᱱᱟ ᱵᱚᱱ ᱵᱮᱱᱟᱣ ᱮᱫᱟ᱾ ᱚᱱᱟ ᱫᱚ ᱡᱚᱛᱚ ᱯᱨᱚᱠᱨᱤᱛ ᱨᱮᱱᱟᱜ ᱡᱤᱱᱤᱥ ᱠᱟᱱᱟ᱾ ᱱᱚᱜᱼᱚᱭ ᱡᱮᱢᱚᱱ ᱜᱤᱫᱽᱨᱟᱹ ᱠᱚ ᱡᱟᱱᱟᱢ ᱞᱮᱱᱠᱷᱟᱱ ᱩᱱᱠᱩ ᱦᱚᱭᱚ ᱨᱩᱣᱟᱹᱲ, ᱪᱷᱟᱹᱴᱭᱟᱹᱨ ᱚᱠᱛᱚ ᱚᱱᱮ ᱡᱮ ᱟᱛᱱᱟᱜ ᱥᱟᱠᱟᱢ ᱠᱚ, ᱦᱮᱸ, ᱜᱚᱡ ᱜᱩᱨ ᱨᱮ ᱚᱱᱮ ᱛᱮᱨᱮᱞ ᱠᱚ ᱧᱟᱢᱚᱜ ᱠᱟᱱᱟ, ᱡᱷᱚᱛᱚ ᱯᱨᱚᱠᱨᱤᱛ ᱨᱮᱱᱟᱜ᱾ ᱢᱟᱱᱮ ᱵᱤᱨ ᱵᱩᱨᱩ ᱥᱟᱞᱟᱜ ᱦᱚᱲ ᱦᱚᱯᱚᱱᱟᱜ ᱱᱚᱝᱠᱟ ᱥᱟᱹᱜᱟᱹᱭ ᱢᱮᱱᱟᱜᱼᱟ, ᱚᱱᱟ ᱫᱚ ᱢᱟᱱᱮ ᱵᱟᱦᱟ ᱟᱨ ᱥᱚᱸᱫᱷᱟᱲ ᱨᱮᱱᱟᱜ ᱥᱟᱹᱜᱟᱹᱭ ᱞᱮᱠᱟ, ᱢᱤᱫᱴᱟᱝ ᱵᱟᱝ ᱞᱟᱹᱭ ᱞᱮᱠᱷᱟᱱ ᱟᱨ ᱢᱤᱫᱴᱟᱝ ᱵᱟᱝ ᱦᱩᱭ ᱫᱟᱲᱮᱭᱟᱜᱼᱟ᱾ ᱱᱚᱜᱼᱚ ᱱᱚᱝᱠᱟ ᱢᱟᱱᱮ ᱵᱤᱱ ᱵᱷᱮᱜᱟᱨᱚᱜ ᱥᱟᱹᱜᱟᱹᱭ ᱢᱮᱱᱟᱜᱼᱟ ᱟᱨᱠᱤ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱜᱚᱢᱠᱮ, ᱟᱯᱟᱥᱩᱞᱚᱜ ᱨᱮᱦᱚᱸ ᱛᱚ ᱯᱨᱚᱠᱨᱤᱛ ᱥᱟᱞᱟᱜ ᱟᱵᱚᱣᱟᱜ ᱚᱱᱠᱟ ᱜᱮ ᱥᱟᱹᱜᱟᱹᱭ ᱦᱮᱡ ᱱᱤᱛᱚᱜ ᱦᱚᱸ ᱦᱤᱡᱩᱜ ᱠᱟᱱ ᱜᱮᱭᱟ᱾ ᱟᱹᱰᱤ ᱡᱚᱛᱷᱟᱛ᱾ ᱵᱟᱝᱵᱚᱱ ᱟᱯᱟᱥᱩᱞ ᱞᱮᱱᱠᱷᱟᱱ ᱟᱵᱚ ᱫᱚ ᱪᱤᱠᱟᱹᱛᱮ ᱡᱤᱭᱚᱱ ᱵᱚᱱ ᱠᱷᱟᱸᱰᱟᱣᱟ? ᱫᱷᱟᱹᱨᱛᱤ ᱨᱮᱱᱟᱜ ᱨᱟᱭᱨᱤᱛ ᱜᱮ ᱠᱟᱱᱟ᱾ ᱟᱨ ᱱᱚᱜᱼᱚᱭ ᱡᱮ ᱟᱯᱟᱥᱩᱞᱚᱜ ᱞᱟᱹᱜᱤᱫ ᱱᱚᱜᱼᱚᱭ ᱮᱴᱟᱜ ᱯᱨᱚᱠᱤᱛᱤ ᱨᱮ ᱱᱚᱜᱼᱚᱭ ᱪᱮᱬᱮ ᱪᱤᱯᱨᱩᱫ ᱠᱚ ᱪᱮᱫ ᱞᱮᱠᱟ ᱧᱤᱫᱟᱹ ᱫᱚᱠᱚ ᱛᱟᱦᱮᱱᱟ ᱫᱟᱨᱮ ᱨᱮ, ᱥᱤᱧ ᱵᱷᱳᱨ ᱟᱨᱚ ᱠᱚ ᱪᱟᱞᱟᱜᱼᱟ ᱫᱩᱠᱷᱢᱟᱹ᱾ ᱦᱮᱸ, ᱱᱚᱜᱼᱚᱭ ᱥᱤᱢ ᱠᱚ ᱟᱠᱚᱨᱮᱱ ᱵᱩᱥᱟᱹᱜ ᱠᱚ ᱪᱮᱫ ᱞᱮᱠᱟ ᱟᱹᱥᱩᱞᱮᱫ ᱠᱚᱣᱟ ᱠᱚ, ᱦᱟᱱᱛᱮ ᱱᱟᱛᱮ ᱤᱫᱤ ᱠᱟᱛᱮ, ᱱᱚᱝᱠᱟ ᱜᱮ ᱟᱵᱚ ᱦᱚᱸ ᱠᱟᱹᱢᱤ ᱠᱟᱛᱮ ᱟᱹᱥᱩᱞᱚᱜ ᱦᱩᱭᱩᱜ ᱛᱟᱵᱚᱱᱟ᱾ ᱛᱚ ᱠᱟᱹᱢᱤ ᱠᱟᱛᱮ ᱫᱚ ᱱᱚᱝᱠᱟ ᱵᱚᱱ ᱟᱹᱥᱩᱞᱚᱜᱼᱟ ᱡᱮ ᱱᱚᱜᱼᱚᱭ ᱢᱤᱫᱴᱟᱝ ᱦᱟᱥᱟ, ᱡᱷᱚᱛᱚ ᱦᱚᱲᱟᱜ ᱜᱮ ᱚᱛ ᱦᱟᱥᱟ ᱫᱚ ᱢᱮᱱᱟᱜ ᱜᱮᱭᱟ, ᱱᱚᱣᱟ ᱨᱮ ᱟᱵᱚ ᱵᱚᱱ ᱪᱟᱥᱵᱟᱥ ᱮᱫᱟ, ᱩᱛᱩ ᱟᱱᱟᱡᱽ ᱵᱚᱱ ᱛᱮᱭᱟᱨ ᱮᱫᱟ, ᱟᱨᱦᱚᱸ ᱟᱵᱚᱣᱟᱜ ᱞᱟᱹᱠᱛᱤ ᱨᱮᱱᱟᱜ ᱮᱴᱟᱜ ᱮᱴᱟᱜ ᱡᱤᱱᱤᱥ ᱠᱚ ᱡᱟᱦᱟᱸ ᱜᱮ ᱟᱲᱟᱜ ᱥᱟᱠᱟᱢ ᱠᱚ ᱢᱮᱱᱟᱜᱼᱟ, ᱱᱚᱣᱟ ᱠᱚ ᱡᱷᱚᱛᱚ ᱱᱚᱣᱟ ᱪᱟᱥᱵᱟᱥ ᱠᱷᱚᱱ ᱜᱮ ᱦᱩᱭᱩᱜ ᱠᱟᱱᱟ᱾ ᱤᱱᱟᱹ ᱥᱩᱢᱩᱝ ᱫᱚ ᱵᱟᱝ, ᱟᱨᱦᱚᱸ ᱫᱟᱜ ᱨᱮ ᱦᱟᱹᱠᱩ ᱵᱚᱱ ᱪᱟᱥᱮᱫ ᱠᱚᱣᱟ, ᱟᱹᱛᱩ ᱚᱲᱟᱜ ᱨᱮ ᱥᱤᱢ ᱥᱩᱠᱨᱤ ᱱᱟᱱᱟ ᱦᱩᱱᱟᱹᱨ ᱵᱚᱱ ᱟᱹᱥᱩᱞᱮᱫ ᱠᱚᱣᱟ᱾ ᱱᱚᱣᱟ ᱠᱚ ᱟᱯᱟᱥᱩᱞ ᱠᱟᱛᱮ ᱟᱵᱚ ᱡᱤᱭᱚᱱ ᱵᱚᱱ ᱠᱷᱟᱸᱰᱟᱣ ᱮᱫᱟ ᱟᱨᱠᱤ᱾ ᱛᱚ ᱱᱚᱜᱼᱚ ᱱᱚᱝᱠᱟ ᱟᱹᱰᱤ ᱜᱟᱱ ᱟᱵᱚᱣᱟᱜ ᱥᱳᱨᱥ ᱯᱨᱚᱠᱤᱛ ᱠᱷᱚᱱ ᱜᱮᱵᱚᱱ ᱧᱟᱢ ᱧᱟᱢ ᱮᱫᱟ᱾ ᱦᱮᱸ᱾ ᱯᱟᱹᱦᱤᱞ ᱠᱷᱚᱱ ᱜᱮ ᱟᱵᱚ ᱥᱟᱱᱛᱟᱲ ᱦᱚᱲ ᱦᱚᱯᱚᱱ ᱯᱨᱚᱠᱤᱛᱤ ᱥᱟᱞᱟᱜ ᱚᱲᱮ ᱚᱲᱯᱟᱛ ᱡᱚᱯᱲᱟᱣ ᱢᱮᱱᱟᱜ ᱵᱚᱱᱟ, ᱪᱟᱦᱮ ᱚᱱᱟ ᱟᱵᱚᱣᱟᱜ ᱡᱤᱭᱚᱱ ᱦᱚᱨᱟ ᱨᱮ ᱦᱩᱭᱩᱜ, ᱟᱵᱚᱣᱟᱜ ᱠᱟᱹᱢᱤ ᱠᱟᱹᱥᱱᱤ ᱨᱮ ᱦᱩᱭᱩᱜ, ᱥᱮ ᱟᱵᱚᱣᱟᱜ ᱫᱷᱚᱨᱚᱢ ᱠᱚᱨᱚᱢ ᱨᱮᱜᱮ ᱦᱩᱭᱩᱜ᱾ ᱦᱮᱸ, ᱡᱷᱚᱛᱚ ᱨᱮᱜᱮ᱾ ᱜᱚᱢᱠᱮ, ᱱᱚᱜᱼᱚᱭ ᱡᱮ ᱱᱚᱝᱠᱟ ᱱᱩᱱᱟᱹᱜ ᱟᱵᱚᱣᱟᱜ ᱥᱟᱹᱜᱟᱹᱭ ᱢᱮᱱᱟᱜᱼᱟ ᱢᱤᱫᱴᱟᱝ ᱯᱨᱚᱠᱤᱛ ᱥᱟᱞᱟᱜ, ᱛᱚ ᱚᱱᱟ ᱥᱟᱹᱜᱟᱹᱭ ᱨᱮ ᱱᱮᱵᱮᱛᱟᱨ ᱚᱠᱟ ᱞᱮᱠᱟᱱᱟᱜ ᱵᱚᱱᱚᱫᱚᱞ ᱪᱤᱛᱟᱹᱨᱮᱢ ᱧᱮᱞ ᱧᱟᱢ ᱮᱫᱟ? ᱥᱟᱹᱨᱤᱜᱮ ᱟᱹᱰᱤ ᱡᱚᱛᱷᱟᱛ ᱱᱚᱣᱟ ᱦᱚᱸ ᱠᱩᱠᱞᱤᱢ ᱫᱚᱦᱚ ᱠᱮᱫ ᱛᱟᱵᱚᱱᱟ᱾ ᱵᱚᱱᱚᱫᱚᱞ ᱫᱚ ᱧᱮᱞ ᱧᱟᱢᱚᱜ ᱠᱟᱱ ᱜᱮᱭᱟ ᱟᱭᱢᱟ, ᱟᱵᱚᱣᱟᱜ ᱱᱚᱣᱟ ᱯᱨᱚᱠᱤᱛ ᱨᱮᱱᱟᱜ ᱡᱟᱦᱟᱸ ᱫᱷᱚᱱ ᱥᱚᱢᱯᱚᱫ ᱠᱷᱚᱱ ᱟᱹᱰᱤ ᱞᱮᱠᱟᱱ ᱵᱚᱱᱚᱫᱚᱞ᱾ ᱱᱚᱜᱼᱚᱭ ᱪᱟᱥᱵᱟᱥ ᱨᱮᱜᱮ ᱯᱳᱭᱞᱳ ᱵᱚᱱ ᱧᱮᱞ ᱢᱟᱥᱮ, ᱡᱮ ᱯᱟᱹᱦᱤᱞ ᱫᱚ ᱟᱵᱚ ᱫᱚ ᱱᱟᱦᱮᱞ ᱛᱮᱵᱚᱱ ᱥᱤᱭᱳᱜ ᱠᱟᱱ ᱛᱟᱦᱮᱸ ᱠᱟᱱᱟ᱾ ᱚᱱᱟ ᱱᱟᱦᱮᱞ ᱛᱮ ᱟᱵᱚ ᱰᱟᱝᱨᱤ ᱵᱚᱱ ᱟᱹᱥᱩᱞᱮᱫ ᱠᱚᱣᱟ᱾ ᱦᱮᱸ, ᱯᱨᱚᱠᱤᱛ ᱛᱮᱜᱮ ᱟᱵᱚ ᱯᱨᱚᱠᱤᱛ ᱤᱭᱟᱹᱭᱮᱫ ᱵᱚᱱᱟᱭ᱾ ᱰᱟᱝᱨᱤ ᱦᱚᱸ ᱯᱨᱚᱠᱤᱛ ᱨᱮᱱ ᱠᱟᱱᱟ ᱠᱚ, ᱟᱨ ᱱᱚᱜᱼᱚ ᱱᱟ ᱱᱟᱦᱮᱞ ᱦᱚᱸ ᱫᱟᱨᱮ ᱠᱷᱚᱱ ᱵᱚᱱ ᱢᱮᱱᱫᱟ, ᱱᱚᱣᱟ ᱦᱚᱸ ᱯᱨᱚᱠᱤᱛ ᱨᱮᱱᱟᱜ᱾ ᱡᱤᱵᱽᱼᱡᱤᱭᱟᱹᱞᱤ ᱨᱮᱱᱟᱜ ᱪᱮᱫ ᱞᱮᱠᱟ ᱥᱟᱹᱜᱟᱹᱭ ᱢᱟᱱᱮ ᱯᱨᱚᱠᱤᱛᱤ ᱨᱮ ᱡᱚᱲᱟᱣ ᱢᱮᱱᱟᱜᱼᱟ᱾ ᱱᱚᱝᱠᱟ ᱜᱮ ᱟᱨ ᱢᱤᱫᱴᱟᱝ ᱱᱚᱰᱮᱧ ᱞᱟᱹᱭ ᱛᱚᱨᱟᱦᱟᱜ ᱠᱟᱱᱟ, ᱡᱮᱢᱚᱱ ᱥᱮᱸᱫᱽᱨᱟ ᱠᱟᱨᱠᱟ ᱨᱮ᱾ ᱥᱮᱸᱫᱽᱨᱟ ᱠᱟᱨᱠᱟ ᱨᱮ ᱟᱵᱚ ᱫᱚ ᱥᱮᱛᱟ ᱦᱚᱸᱵᱚᱱ ᱤᱫᱤ ᱠᱚᱣᱟ ᱥᱮᱸᱫᱽᱨᱟ, ᱢᱮᱱᱠᱷᱟᱱ ᱩᱱᱠᱩ ᱦᱚᱸ ᱥᱚᱢᱟᱱ ᱡᱩᱲᱩ ᱠᱚ ᱧᱟᱢᱟ᱾ ᱚᱱᱟ ᱦᱚᱸ ᱯᱨᱚᱠᱤᱛ ᱥᱟᱞᱟᱜ ᱩᱱᱠᱩ ᱛᱤᱱᱟᱹᱜ ᱟᱵᱚ ᱵᱚᱱ ᱫᱚᱦᱚᱭᱮᱫ ᱠᱚᱣᱟ, ᱢᱟᱱᱮ ᱩᱱᱠᱩ ᱦᱚᱸ ᱢᱤᱫᱴᱟᱝ ᱢᱟᱹᱱᱢᱤ ᱥᱚᱢᱟᱱ ᱢᱟᱹᱱ ᱵᱚᱱ ᱮᱢᱟᱭ ᱠᱟᱱᱟ᱾ ᱛᱚ ᱚᱱᱟ ᱵᱚᱫᱚᱞ ᱛᱮ ᱱᱤᱛ ᱚᱠᱛᱚ ᱵᱚᱱᱚᱫᱚᱞᱚᱜ ᱠᱟᱱᱟ, ᱱᱚᱜᱼᱚᱭ ᱴᱨᱟᱠᱴᱟᱨ ᱠᱚ ᱦᱮᱡ ᱮᱱᱟ᱾ ᱟᱫᱚ ᱱᱤᱛᱚᱜ ᱫᱚ ᱵᱟᱝ ᱠᱚ ᱤᱭᱟᱹᱭᱮᱫᱟ, ᱱᱟᱦᱮᱞ ᱠᱚᱫᱚ ᱠᱚᱢ ᱟᱠᱟᱱᱟ ᱟᱹᱰᱤ᱾ ᱱᱟᱦᱮᱞ ᱠᱚ ᱠᱚᱢᱚᱜ ᱨᱮᱭᱟᱜ ᱠᱟᱨᱚᱱ ᱦᱚᱸ ᱧᱟᱢᱚᱜ ᱠᱟᱱᱟ, ᱯᱟᱹᱦᱤᱞ ᱞᱮᱠᱟ ᱠᱟᱹᱢᱤ ᱡᱚᱝ ᱦᱚᱲ ᱵᱟᱝ ᱠᱚ ᱧᱟᱯᱟᱢ ᱠᱟᱱᱟ᱾ ᱚᱱᱟ ᱦᱚᱛᱮᱡ ᱛᱮ, ᱢᱟᱱᱮ ᱵᱟᱨᱭᱟ ᱡᱩᱫᱤ ᱰᱟᱝᱨᱟᱢ ᱫᱚᱦᱚ ᱠᱤᱱᱟ, ᱩᱱᱠᱤᱱ ᱡᱚᱜᱟᱣ ᱡᱚᱛᱚᱱ ᱞᱟᱹᱜᱤᱫ ᱦᱚᱸᱛᱚ ᱦᱚᱲ ᱫᱚᱨᱠᱟᱨᱚᱜᱼᱟ᱾ ᱛᱚ ᱚᱱᱟᱨᱮ ᱥᱚᱢᱚᱭ ᱵᱟᱝ ᱵᱚᱱ ᱮᱢ ᱫᱟᱲᱮᱭᱟᱜ ᱠᱟᱱᱟ᱾ ᱩᱱᱠᱩ ᱡᱚᱜᱟᱣ ᱡᱚᱛᱚᱱ ᱞᱟᱹᱜᱤᱫ ᱠᱷᱚᱨᱚᱪ ᱦᱚᱸ ᱵᱮᱥᱤᱜ ᱠᱟᱱᱟ᱾ ᱚᱱᱟ ᱞᱟᱹᱜᱤᱫ ᱛᱮ ᱱᱤᱛᱚᱜ ᱫᱚ ᱴᱨᱟᱠᱴᱟᱨ ᱦᱮᱡ ᱟᱠᱟᱱᱟ᱾ ᱛᱚ ᱱᱚᱣᱟ ᱢᱤᱫᱴᱟᱝ ᱟᱵᱚ ᱵᱚᱱᱚᱫᱚᱞ ᱵᱚᱱ ᱧᱮᱞ ᱮᱫᱟ᱾ ᱪᱤᱛᱟᱹᱨ ᱵᱚᱱ ᱧᱮᱞ ᱧᱟᱢ ᱮᱫᱟ᱾ ᱥᱮᱫᱟᱭ ᱫᱚ ᱟᱵᱚ ᱦᱚᱲ ᱦᱚᱯᱚᱱ ᱠᱚᱫᱚ ᱠᱚ ᱚᱲᱟᱜ ᱫᱩᱣᱟᱹᱨ ᱞᱮᱫ ᱛᱟᱦᱮᱸ ᱠᱟᱱᱟ, ᱢᱟᱱᱮ ᱱᱚᱣᱟ ᱵᱩᱥᱩᱵ ᱨᱮᱱᱟᱜ ᱚᱲᱟᱜ, ᱟᱨ ᱵᱤᱨ ᱠᱷᱚᱱ ᱫᱟᱨᱮ ᱛᱮ ᱟᱠᱚ ᱢᱩᱫᱷᱩᱱ ᱠᱚ ᱵᱮᱱᱟᱣᱮᱫ ᱛᱟᱦᱮᱸᱫ, ᱥᱮᱱᱮᱨ ᱠᱚ ᱵᱮᱱᱟᱣᱮᱫ ᱛᱟᱦᱮᱸᱫ, ᱱᱚᱜᱼᱚ ᱱᱚᱝᱠᱟᱱᱟᱜ᱾ ᱢᱮᱱᱠᱷᱟᱱ ᱱᱮᱛᱟᱨ ᱱᱚᱜᱼᱚᱭ ᱤᱱᱫᱤᱨᱟ ᱟᱵᱟᱥ ᱠᱚ ᱦᱤᱡᱩᱜ ᱠᱟᱱᱟ᱾ ᱟᱪᱪᱷᱟ᱾ ᱚᱱᱟ ᱠᱷᱟᱹᱛᱤᱨ ᱛᱮ ᱱᱤᱛᱚᱜ ᱫᱚ ᱚᱱᱟ ᱯᱟᱠᱟ ᱚᱲᱟᱜ, ᱫᱟᱞᱟᱱ ᱚᱲᱟᱜ ᱵᱮᱱᱟᱣ ᱮᱫᱟ ᱠᱚ᱾ ᱛᱚ ᱚᱱᱟ ᱨᱮᱦᱚᱸ ᱢᱤᱫᱴᱟᱝ, ᱚᱱᱟ ᱦᱚᱸ ᱵᱚᱱᱚᱫᱚᱞ ᱧᱮᱞ ᱧᱟᱢᱚᱜ ᱠᱟᱱᱟ᱾ ᱛᱚ ᱱᱚᱜᱼᱚ ᱱᱚᱝᱠᱟ ᱵᱚᱱᱚᱫᱚᱞ ᱠᱚᱫᱚ ᱟᱨᱦᱚᱸ ᱧᱮᱞ ᱧᱟᱢᱚᱜ ᱠᱟᱱ ᱜᱮᱭᱟ᱾ ᱚᱠᱛᱚ ᱱᱟᱹᱯᱤᱛ ᱱᱚᱣᱟ ᱵᱚᱱᱚᱫᱚᱞ ᱪᱤᱛᱟᱹᱨ ᱫᱚ ᱧᱮᱞ ᱧᱟᱢᱚᱜ ᱠᱟᱱ ᱜᱮᱭᱟ᱾ ᱧᱮᱞ ᱧᱟᱢᱚᱜ ᱠᱟᱱ ᱜᱮᱭᱟ᱾ ᱯᱨᱚᱠᱨᱤᱛᱤ ᱥᱟᱞᱟᱜ ᱡᱟᱦᱟᱸ ᱟᱵᱚᱣᱟᱜ ᱥᱟᱹᱜᱟᱹᱭ ᱛᱟᱦᱮᱸ ᱠᱟᱱᱟ, ᱚᱱᱟ ᱥᱟᱹᱜᱟᱹᱭ ᱠᱷᱚᱱ ᱵᱟᱹᱭ ᱵᱟᱹᱭ ᱛᱮ ᱟᱵᱚ ᱯᱟᱥᱮᱡ ᱵᱚᱱ ᱪᱷᱟᱰᱟᱜ ᱠᱟᱱᱟ᱾ ᱦᱮᱸ, ᱚᱱᱠᱟᱱ ᱪᱷᱟᱰᱟᱜ ᱠᱟᱱ ᱜᱮᱭᱟ᱾ ᱟᱨ ᱱᱚᱣᱟ ᱫᱚ ᱦᱩᱭᱩᱜ ᱜᱮᱭᱟ ᱵᱚᱱᱚᱫᱚᱞ ᱫᱚ, ᱠᱟᱨᱚᱱ ᱢᱤᱫᱴᱟᱝ ᱟᱵᱚ ᱚᱱᱚᱬᱦᱤᱭᱟᱹ ᱞᱟᱹᱭ ᱟᱠᱟᱫᱟᱭ ᱡᱮ, "ᱥᱚᱥᱚᱱᱚᱜ ᱥᱟᱝ ᱜᱟᱛᱮ ᱠᱟᱛᱮ ᱛᱟᱲᱟᱢ ᱦᱩᱭᱩᱜ ᱛᱟᱢ, ᱛᱟᱞᱟ ᱦᱚᱨ ᱨᱮ ᱵᱷᱤᱸᱫᱟᱹᱲ ᱠᱟᱛᱮ ᱵᱟᱝᱠᱷᱟᱱ ᱟᱫᱚᱜ ᱟᱢ᱾" ᱱᱚᱜᱼᱚᱭ ᱡᱮ ᱥᱚᱥᱚᱱᱚᱜ, ᱱᱚᱣᱟ ᱫᱚ ᱢᱤᱫᱴᱟᱝ ᱵᱤᱵᱚᱨᱛᱚᱱ᱾ ᱫᱤᱱᱮᱨ ᱫᱤᱱ ᱱᱚᱝᱠᱟ ᱟᱹᱨᱩ ᱤᱫᱤᱜ ᱠᱟᱱᱟ, ᱟᱹᱨᱩ ᱤᱫᱤᱜ ᱠᱟᱱᱟ, ᱟᱵᱚ ᱦᱚᱸᱵᱚᱱ ᱞᱟᱦᱟ ᱤᱫᱤᱜ ᱠᱟᱱᱟ᱾ ᱚᱱᱟ ᱞᱮᱠᱟᱛᱮ ᱡᱩᱫᱤ ᱥᱚᱥᱚᱱᱚᱜ ᱥᱟᱝ ᱟᱵᱚ ᱵᱟᱝᱵᱚᱱ ᱯᱟᱹᱣᱲᱤ ᱵᱟᱝᱵᱚᱱ ᱜᱤᱰᱤᱭᱟ, ᱠᱤᱱᱛᱩ ᱟᱵᱚ ᱫᱚᱵᱚᱱ ᱛᱟᱭᱚᱢᱚᱜᱼᱟ᱾ ᱚᱱᱟ ᱦᱤᱥᱟᱹᱵ ᱛᱮ ᱵᱚᱱᱚᱫᱚᱞ ᱫᱚ ᱞᱟᱹᱠᱛᱤ ᱠᱟᱱ ᱜᱮᱭᱟ, ᱢᱮᱱᱠᱷᱟᱱ ᱩᱱᱟᱹᱜ ᱦᱟᱹᱨᱤᱡ ᱞᱟᱹᱠᱛᱤ ᱠᱟᱱᱟ ᱡᱟᱦᱟᱸ ᱛᱤᱱ ᱦᱟᱹᱨᱤᱡ ᱟᱵᱚᱣᱟᱜ ᱟᱭᱰᱮᱱᱴᱤᱴᱤ ᱥᱮ ᱩᱱᱩᱨᱩᱢ ᱡᱤᱭᱟᱹᱲ ᱛᱟᱦᱮᱱ ᱢᱟ᱾ ᱢᱤᱫᱴᱟᱝ ᱡᱤᱱᱤᱥ ᱨᱮ ᱟᱨᱚ ᱵᱚᱱᱚᱫᱚᱞ ᱵᱚᱱ ᱫᱤᱥᱟᱹᱭᱮᱫᱟ, ᱢᱟᱲᱟᱝ ᱨᱮ ᱡᱩᱫᱤᱭᱳᱧ ᱞᱟᱹᱭ ᱠᱮᱫ ᱨᱮᱦᱚᱸ, ᱱᱚᱜᱼᱚᱭ ᱡᱮᱢᱚᱱ ᱢᱤᱫᱴᱟᱝ ᱟᱵᱚ ᱵᱚᱸᱜᱟ ᱵᱩᱨᱩ ᱨᱮ, ᱦᱮᱸ, ᱟᱵᱚ ᱢᱟ ᱯᱨᱚᱠᱨᱤᱛᱤ ᱦᱚᱲ ᱠᱟᱱᱟ ᱵᱚᱱ, ᱟᱵᱚᱣᱟᱜ ᱫᱚ ᱢᱩᱨᱛᱤ ᱯᱩᱡᱟ ᱫᱚ ᱵᱟᱹᱱᱩᱜᱼᱟ᱾ ᱢᱩᱨᱛᱤ ᱯᱩᱡᱟ ᱵᱟᱹᱱᱩᱜ ᱠᱷᱟᱱ ᱟᱵᱚ ᱫᱚ ᱯᱨᱚᱠᱨᱤᱛᱤ ᱨᱮᱜᱮ ᱫᱟᱨᱮ ᱨᱮᱵᱚᱱ ᱯᱩᱡᱟᱹᱭᱮᱫᱟ, ᱡᱟᱦᱮᱨ ᱨᱮ, ᱢᱟᱱᱮ ᱯᱨᱚᱠᱨᱤᱛᱤ ᱪᱮᱛᱟᱱ ᱢᱩᱨᱛᱤ ᱢᱮᱱᱛᱮ ᱟᱵᱚ ᱴᱷᱮᱱ ᱫᱚ ᱡᱤᱱᱤᱥ ᱫᱚ ᱵᱟᱹᱱᱩᱜᱼᱟ᱾ ᱟᱨ ᱯᱨᱚᱠᱨᱤᱛᱤ ᱠᱷᱚᱱ ᱜᱮ ᱱᱚᱜᱼᱚᱭ ᱡᱮ ᱦᱚᱭ, ᱫᱟᱜ, ᱦᱟᱥᱟ, ᱥᱮᱸᱜᱮᱞ, ᱥᱮᱨᱢᱟ, ᱱᱚᱜᱼᱚᱭ ᱡᱮ ᱯᱚᱧᱪᱚᱵᱷᱩᱛ ᱡᱟᱦᱟᱸ ᱠᱚ ᱞᱟᱹᱭᱫᱟ, ᱱᱚᱜᱼᱚ ᱱᱟ ᱠᱷᱚᱱ ᱜᱮ ᱢᱟᱹᱱᱢᱤ ᱦᱚᱸᱵᱚᱱ ᱥᱤᱨᱡᱚᱱᱚᱜ ᱠᱟᱱᱟ᱾ ᱟᱨ ᱥᱮᱨ ᱪᱟᱣᱞᱮ ᱡᱚᱢ ᱯᱩᱨᱟᱹᱣ ᱞᱮᱠᱷᱟᱱ ᱟᱨᱦᱚᱸ ᱟᱵᱚ ᱫᱚ ᱫᱟᱜ ᱫᱚᱲᱚᱢᱚᱜ ᱠᱟᱱᱟ ᱵᱚᱱ ᱥᱮ ᱥᱚᱨᱚᱜᱽ ᱯᱩᱨᱤ ᱛᱮᱵᱚᱱ ᱥᱚᱨᱚᱜᱽ ᱥᱟᱢᱟᱨᱚᱜ ᱠᱟᱱᱟ᱾ ᱤᱱᱟᱹ ᱛᱟᱭᱱᱚᱢ ᱟᱨᱦᱚᱸ ᱢᱟᱹᱱᱢᱤ ᱵᱚᱱ ᱥᱤᱨᱡᱚᱱ ᱤᱫᱤᱜ ᱠᱟᱱᱟ᱾ ᱱᱚᱜᱼᱚ ᱱᱚᱝᱠᱟ ᱥᱤᱨᱡᱚᱱ ᱯᱟᱞᱞᱟ ᱢᱟ ᱛᱟᱦᱮᱸ ᱟᱠᱟ ᱜᱮ ᱛᱟᱦᱮᱱᱟ᱾ ᱯᱨᱚᱠᱨᱤᱛᱤ ᱪᱮᱛᱟᱱ ᱨᱮᱜᱮ ᱟᱵᱚ ᱴᱮᱦᱟᱴ, ᱦᱮᱸ, ᱴᱮᱦᱟᱴ ᱛᱟᱦᱮᱸ ᱦᱩᱭᱩᱜ ᱠᱟᱱ ᱛᱟᱵᱚᱱᱟ᱾ ᱱᱚᱜᱼᱚᱭ ᱜᱚᱢᱠᱮ ᱡᱟᱦᱟᱸᱭ ᱮᱢ ᱞᱟᱹᱭᱮᱫ ᱛᱟᱦᱮᱸᱜᱼᱟ ᱡᱮ ᱱᱚᱝᱠᱟ ᱵᱚᱱᱚᱫᱚᱞ ᱪᱤᱛᱟᱹᱨ ᱧᱮᱞᱚᱜᱚᱜ ᱠᱟᱱᱟ, ᱛᱚ ᱱᱤᱭᱟᱹ ᱥᱟᱹᱜᱟᱹᱭ ᱠᱚ ᱵᱟᱹᱡᱟᱹᱭ ᱫᱚᱦᱚ ᱨᱮᱱᱟᱜ ᱛᱤᱱᱟᱹᱜ ᱞᱟᱹᱠᱛᱤ ᱟᱨ ᱟᱱᱟᱴ ᱠᱚ ᱢᱮᱱᱟᱜ ᱛᱟᱵᱚᱱᱟ? ᱦᱮᱸ, ᱱᱤᱛ ᱚᱠᱛᱚ ᱱᱚᱜᱼᱚ ᱱᱟ ᱠᱚ ᱵᱟᱧᱪᱟᱣ ᱫᱚᱦᱚ ᱨᱮᱱᱟᱜ ᱫᱚ ᱟᱹᱰᱤ ᱜᱟᱱ ᱞᱟᱹᱠᱛᱤ ᱢᱮᱱᱟᱜ ᱛᱟᱵᱚᱱᱟ᱾ ᱢᱤᱫᱴᱟᱝ ᱥᱟᱱᱛᱟᱲ ᱠᱚᱣᱟᱜ ᱟᱠᱚᱣᱟᱜ ᱩᱱᱩᱨᱩᱢ ᱞᱟᱹᱜᱤᱫ ᱛᱮ ᱡᱮ ᱟᱵᱚᱣᱟᱜ ᱱᱚᱜᱼᱚ ᱱᱟ ᱡᱤᱱᱤᱥ ᱠᱚ ᱪᱮᱛᱟᱱ ᱵᱤᱥᱮᱥ ᱫᱷᱮᱭᱟᱱ ᱥᱮ ᱵᱤᱥᱮᱥ ᱛᱩᱱᱠᱷᱤ ᱥᱮ ᱞᱟᱹᱠᱛᱤ ᱠᱟᱱ ᱛᱟᱵᱚᱱᱟ᱾ ᱱᱚᱣᱟ ᱨᱮᱱᱟᱜ ᱢᱚᱦᱚᱛᱛᱚ ᱥᱮ ᱱᱚᱣᱟ ᱨᱮᱱᱟᱜ ᱜᱩᱨᱩᱛᱛᱚ ᱫᱚ ᱢᱮᱱᱟᱜᱼᱟ᱾ ᱱᱚᱣᱟ ᱠᱚ ᱡᱩᱫᱤ ᱱᱚᱜᱼᱚ ᱱᱚᱣᱟ ᱯᱨᱚᱠᱨᱤᱛᱤ ᱨᱮᱱᱟᱜ ᱫᱷᱚᱱ ᱡᱟᱦᱟᱸ ᱨᱮ ᱴᱮᱦᱟᱴ ᱠᱟᱛᱮ ᱟᱵᱚ ᱵᱚᱱ ᱛᱟᱦᱮᱱ ᱠᱟᱱᱟ, ᱱᱚᱣᱟ ᱠᱚ ᱡᱩᱫᱤ ᱵᱟᱝ ᱵᱚᱱ ᱵᱟᱧᱪᱟᱣ ᱫᱚᱦᱚ ᱫᱟᱲᱮᱭᱟᱜᱼᱟ, ᱛᱟᱦᱚᱞᱮ ᱟᱵᱚᱣᱟᱜ ᱱᱚᱜᱼᱚ ᱱᱚᱣᱟ ᱡᱟᱦᱟᱸ ᱡᱮ ᱟᱵᱚᱣᱟᱜ ᱥᱚᱝᱥᱠᱟᱨ ᱢᱮᱱᱟᱜᱼᱟ, ᱞᱟᱠᱪᱟᱨ ᱢᱮᱱᱟᱜᱼᱟ, ᱚᱱᱟ ᱪᱮᱛᱟᱱ ᱨᱮ ᱱᱚᱣᱟ ᱠᱚ, ᱚᱱᱟ ᱨᱮᱱᱟᱜ ᱛᱟᱨᱟᱥ ᱧᱩᱨᱩᱜᱼᱟ᱾ ᱟᱨ ᱟᱵᱚ ᱚᱱᱟ ᱠᱚ ᱵᱟᱝ ᱵᱚᱱ ᱫᱟᱲᱮᱭᱟᱜᱼᱟ᱾ ᱟᱵᱚᱣᱟᱜ ᱞᱟᱦᱟᱱᱛᱤ ᱨᱮ ᱱᱚᱣᱟ ᱠᱚ ᱡᱟᱸᱜᱮ ᱫᱟᱨᱟᱢ ᱦᱩᱭ ᱫᱟᱲᱮᱭᱟᱜᱼᱟ᱾ ᱚᱱᱟᱛᱮ ᱱᱚᱣᱟ ᱠᱚᱨᱮᱱᱟᱜ ᱵᱟᱧᱪᱟᱣ ᱫᱚᱦᱚ ᱫᱚ, ᱡᱮᱢᱚᱱ ᱢᱤᱫ ᱫᱚ ᱵᱤᱨ ᱵᱩᱨᱩ ᱵᱟᱧᱪᱟᱣ ᱦᱩᱭᱩᱜ ᱛᱟᱵᱚᱱᱟ, ᱦᱟᱥᱟ ᱡᱟᱭᱜᱟ ᱵᱟᱧᱪᱟᱣ ᱦᱩᱭᱩᱜ ᱛᱟᱵᱚᱱᱟ, ᱫᱷᱚᱨᱚᱢ ᱠᱚᱨᱚᱢ, ᱮᱱᱮᱡ ᱥᱮᱨᱮᱧ, ᱴᱟᱢᱟᱠ ᱛᱩᱢᱫᱟᱜ ᱡᱷᱚᱛᱚᱣᱟᱜ ᱵᱟᱧᱪᱟᱣ ᱦᱩᱭᱩᱜ ᱛᱟᱵᱚᱱᱟ᱾ ᱡᱮᱦᱮᱛᱩ ᱱᱚᱣᱟ ᱪᱮᱛᱟᱱ ᱨᱮ ᱟᱵᱚ ᱫᱚ ᱟᱥᱨᱚᱭ ᱢᱮᱱᱟᱜ ᱵᱚᱱᱟ, ᱱᱚᱣᱟ ᱪᱮᱛᱟᱱ ᱨᱮᱜᱮ ᱴᱮᱦᱟᱸᱰ᱾ ᱱᱚᱣᱟ ᱠᱚ ᱤᱫᱤ ᱠᱟᱛᱮ ᱜᱮ ᱪᱟᱥᱵᱟᱥ, ᱥᱤᱢ ᱟᱹᱥᱩᱞ, ᱥᱩᱠᱨᱤ ᱟᱹᱥᱩᱞ, ᱱᱟᱱᱟ ᱨᱚᱠᱚᱢ ᱠᱚᱨᱟᱣ ᱦᱩᱭᱩᱜ ᱛᱟᱵᱚᱱᱟ ᱟᱵᱚᱣᱟᱜ ᱚᱱᱫᱷᱚᱱ ᱟᱹᱨᱤ ᱠᱮᱴᱮᱡ ᱞᱟᱹᱜᱤᱫ ᱛᱮ᱾ ᱚᱱᱟᱛᱮ ᱱᱚᱣᱟ ᱠᱚ ᱵᱟᱧᱪᱟᱣ ᱫᱚᱦᱚ ᱥᱮ ᱱᱚᱣᱟ ᱠᱚᱨᱮᱱᱟᱜ ᱨᱩᱠᱷᱤᱭᱟᱹ ᱫᱚᱦᱚ, ᱱᱚᱣᱟ ᱫᱚ ᱮᱠᱫᱚᱢ ᱱᱤᱛ ᱚᱠᱛᱚ ᱫᱚ ᱟᱹᱰᱤ ᱜᱮ ᱞᱟᱹᱠᱛᱤᱭᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱡᱮ ᱛᱤᱱᱟᱹᱜ ᱜᱟᱱ ᱞᱟᱹᱠᱛᱤ ᱠᱟᱱᱟ ᱱᱚᱣᱟ ᱯᱨᱚᱠᱤᱛ ᱨᱮᱱᱟᱜ ᱫᱷᱚᱱ ᱡᱚᱜᱟᱣ᱾ ᱛᱚ ᱜᱚᱢᱠᱮ, ᱱᱚᱜᱼᱚᱭ ᱡᱮ ᱯᱨᱚᱠᱤᱛ ᱫᱷᱚᱱ, ᱱᱚᱣᱟ ᱧᱮᱞᱚᱜᱚᱜ ᱠᱟᱱᱟ ᱱᱤᱛᱚᱜ ᱞᱩᱴᱯᱟᱴᱚᱜ ᱠᱟᱱᱟ ᱥᱮ ᱱᱤᱞᱟᱢᱚᱜ ᱠᱟᱱᱟ, ᱱᱚᱣᱟ ᱠᱚᱨᱮᱱᱟᱜ ᱚᱨᱥᱚᱝ ᱟᱵᱚ ᱦᱚᱲ ᱦᱚᱯᱚᱱᱟᱜ ᱡᱤᱭᱚᱱ ᱨᱮ ᱚᱠᱟ ᱞᱮᱠᱟᱢ ᱧᱮᱞ ᱧᱟᱢ ᱮᱫᱟ? ᱥᱮᱫᱟᱭ ᱵᱤᱫᱟᱹᱞ ᱛᱟᱦᱮᱸ ᱠᱟᱱᱟ ᱵᱤᱨ ᱵᱩᱨᱩ, ᱦᱮᱸ, ᱟᱛᱳ ᱚᱲᱟᱜ ᱨᱮ ᱧᱮᱞᱟᱢ ᱡᱟᱦᱟᱸ ᱨᱮ, ᱢᱟᱱᱮ, ᱚᱸᱰᱮ ᱠᱷᱚᱱ ᱟᱡ ᱛᱮᱜᱮ, ᱢᱟᱱᱮ, ᱡᱷᱟᱨᱱᱟ ᱠᱟᱛᱮ ᱫᱟᱜ ᱩᱰᱩᱠᱚᱜ ᱠᱟᱱ ᱛᱟᱦᱮᱸ ᱠᱟᱱᱟ᱾ ᱚᱱᱮ ᱡᱮ ᱥᱟᱨᱡᱚᱢ ᱫᱟᱨᱮ ᱠᱚ ᱛᱟᱦᱮᱸ ᱠᱟᱱᱟ, ᱚᱸᱰᱮ ᱠᱷᱚᱱ ᱜᱮ ᱟᱛᱳ ᱨᱮᱱ ᱛᱤᱨᱞᱟᱹ ᱦᱚᱯᱚᱱ ᱠᱚ ᱫᱟᱜ ᱠᱚ ᱤᱫᱤ ᱛᱟᱦᱮᱸᱫ, ᱧᱩᱭ ᱫᱟᱜ, ᱮᱠᱫᱚᱢ ᱨᱤᱞᱤ ᱯᱷᱤᱞᱤ ᱟᱹᱰᱤ ᱯᱷᱟᱨᱪᱟ ᱫᱟᱜ᱾ ᱢᱮᱱᱠᱷᱟᱱ ᱡᱚᱠᱷᱚᱱ ᱜᱮ ᱱᱚᱣᱟ ᱵᱤᱨ ᱵᱩᱨᱩ ᱩᱡᱟᱹᱲᱚᱜ ᱠᱟᱱᱟ, ᱚᱱᱟ ᱟᱡ ᱟᱡ ᱛᱮᱜᱮ, ᱚᱱᱮ ᱡᱮ ᱟᱡ ᱟᱡ ᱛᱮᱜᱮ ᱫᱟᱜ ᱨᱮᱱᱟᱜ ᱞᱮᱵᱮᱞ ᱥᱮ ᱚᱱᱟ ᱡᱷᱟᱨᱱᱟ ᱵᱚᱱᱫᱚᱜ ᱠᱟᱱᱟ᱾ ᱚᱱᱟ ᱫᱟᱜ, ᱧᱩ ᱫᱟᱜ ᱨᱮᱱᱟᱜ ᱥᱚᱝᱠᱚᱴ ᱦᱩᱭᱩᱜ ᱠᱟᱱᱟ᱾ ᱢᱟᱹᱱᱢᱤ ᱴᱷᱮᱱ ᱢᱟ ᱥᱚᱝᱠᱚᱴ ᱮᱱ ᱜᱮ, ᱫᱟᱨᱮ ᱱᱟᱹᱲᱤ, ᱮᱴᱟᱜ ᱡᱤᱵᱽ ᱡᱤᱭᱟᱹᱞᱤ, ᱩᱱᱠᱩ ᱴᱷᱮᱱ ᱦᱚᱸ ᱥᱚᱝᱠᱚᱴ ᱮᱱᱟ᱾ ᱚᱱᱟᱛᱮ ᱱᱚᱣᱟ ᱠᱚᱨᱮᱱᱟᱜ ᱵᱟᱧᱪᱟᱣ ᱫᱚᱦᱚ ᱟᱹᱰᱤ ᱞᱟᱹᱠᱛᱤᱭᱟ᱾ ᱵᱤᱨ ᱵᱩᱨᱩ ᱟᱹᱰᱤ ᱢᱟᱨᱟᱝ ᱵᱟᱧᱪᱟᱣ ᱨᱮᱱᱟᱜ ᱞᱟᱹᱠᱛᱤ ᱠᱟᱱᱟ᱾ ᱟᱨ ᱚᱱᱟ ᱥᱩᱢᱩᱝ ᱫᱚ ᱵᱟᱝ ᱠᱟᱱᱟ ᱡᱮ ᱵᱤᱨ ᱵᱩᱨᱩ ᱵᱟᱧᱪᱟᱣ ᱛᱟᱦᱮᱸ ᱞᱮᱱᱠᱷᱟᱱ ᱱᱚᱜᱼᱚᱭ ᱡᱮ ᱯᱨᱚᱠᱨᱤᱛᱤ ᱛᱮ ᱟᱵᱚ ᱫᱟᱜ ᱡᱟᱹᱲᱤ ᱦᱩᱭᱩᱜᱼᱟ ᱥᱮᱨᱢᱟ ᱨᱮ, ᱪᱟᱥ ᱪᱮᱛᱟᱱ ᱟᱵᱚᱣᱟᱜ ᱡᱮ ᱵᱷᱚᱨᱥᱟ ᱢᱮᱱᱟᱜ ᱛᱟᱵᱚᱱᱟ᱾ ᱥᱮᱫᱟᱭ ᱵᱤᱫᱟᱹᱞ ᱫᱚ ᱪᱮᱫ ᱞᱮᱠᱟ ᱢᱤᱫᱴᱟᱝ ᱢᱳᱣᱥᱩᱢᱤ ᱵᱟᱭᱩ ᱠᱚ ᱞᱟᱹᱭᱟ, ᱚᱱᱛᱮ ᱨᱤᱢᱤᱞ ᱞᱮᱠᱷᱟᱱ ᱜᱮ ᱫᱟᱜ ᱫᱚ ᱦᱤᱡᱩᱜ ᱠᱟᱱ ᱜᱮᱭᱟ᱾ ᱱᱤᱛᱚᱜ ᱫᱚ ᱚᱱᱠᱟ ᱫᱚ ᱵᱟᱝ, ᱠᱷᱟᱹᱞᱤ ᱱᱚᱜᱼᱚᱭ ᱱᱤᱢᱱᱚ ᱪᱟᱯ ᱦᱩᱭᱩᱜ ᱠᱟᱱ ᱛᱮᱜᱮ, ᱢᱟᱱᱮ, ᱫᱟᱜ ᱡᱟᱹᱲᱤᱭᱮᱫᱟᱭ ᱟᱨᱠᱤ᱾ ᱚᱱᱟ ᱡᱮ ᱯᱨᱚᱠᱨᱤᱛ ᱠᱷᱚᱱ ᱢᱤᱫᱴᱟᱝ ᱡᱟᱦᱟᱸ ᱫᱟᱜ ᱡᱟᱹᱲᱤ ᱦᱩᱭᱩᱜ ᱠᱟᱱ ᱛᱟᱦᱮᱸᱫ, ᱚᱱᱟ ᱱᱤᱛᱚᱜ ᱫᱚ ᱚᱱᱟ ᱠᱚᱫᱚ ᱵᱟᱝ ᱧᱮᱞ ᱧᱟᱢᱚᱜ ᱠᱟᱱᱟ᱾ ᱫᱚᱥᱟᱨ ᱠᱟᱛᱷᱟ ᱫᱚ ᱦᱩᱭᱩᱜ ᱠᱟᱱᱟ, ᱱᱚᱜᱼᱚᱭ ᱟᱛᱳ ᱚᱲᱟᱜ ᱨᱮ ᱡᱟᱦᱟᱸ ᱠᱚ ᱠᱩᱧ ᱠᱚ ᱛᱟᱦᱮᱸ ᱠᱟᱱᱟ, ᱚᱱᱟ ᱠᱩᱧ ᱠᱚ ᱟᱡ ᱛᱮᱜᱮ ᱟᱸᱡᱮᱫᱚᱜ ᱠᱟᱱᱟ᱾ ᱚᱱᱟ ᱵᱚᱫᱚᱞ ᱛᱮ ᱱᱚᱜᱼᱚᱭ ᱴᱤᱭᱩᱵᱽᱣᱮᱞ ᱠᱚ ᱵᱟᱹᱭᱥᱟᱹᱣ ᱠᱮᱫᱟ᱾ ᱢᱮᱱᱠᱷᱟᱱ ᱚᱱᱮ ᱡᱮ ᱨᱤᱞᱤ ᱯᱷᱤᱞᱤ ᱫᱟᱜ ᱥᱮᱛᱮᱧᱚᱜ ᱠᱟᱱ ᱛᱟᱦᱮᱸᱫ, ᱚᱱᱟ ᱠᱩᱧ ᱠᱚ ᱪᱟᱵᱟᱭᱮᱱ ᱞᱮᱠᱟ ᱱᱤᱛᱚᱜ ᱫᱚ᱾ ᱛᱚ ᱚᱱᱟ ᱞᱟᱹᱜᱤᱫ ᱛᱮ ᱱᱚᱜᱼᱚᱭ ᱡᱮ ᱱᱤᱞᱟᱢᱚᱜ ᱠᱟᱱᱟ ᱟᱹᱰᱤ ᱜᱟᱱ, ᱚᱠᱟ ᱫᱚ ᱢᱟᱱᱮ ᱵᱟᱹᱱᱤᱡᱽ ᱵᱮᱯᱟᱨ ᱮᱫᱟ ᱠᱚ ᱱᱩᱠᱩ ᱦᱚᱲ ᱠᱚ, ᱚᱱᱟ ᱵᱤᱨ ᱠᱚ ᱤᱭᱟᱹᱭᱮᱫᱟ᱾ ᱟᱨ ᱱᱚᱣᱟ ᱵᱤᱨ ᱠᱷᱚᱱ ᱡᱮ ᱱᱚᱜᱼᱚᱭ ᱦᱚᱲ ᱦᱚᱯᱚᱱᱟᱜ ᱱᱩᱱᱟᱹᱜ ᱟᱯᱟᱥᱩᱞᱚᱜ ᱨᱮᱱᱟᱜ ᱡᱟᱦᱟᱸ ᱥᱟᱢᱟᱜᱽᱨᱤ ᱠᱚ ᱧᱟᱢᱚᱜᱼᱟ, ᱡᱮᱢᱚᱱ ᱠᱮᱫᱩ ᱟᱲᱟᱜ, ᱢᱟᱴᱷᱟ ᱟᱲᱟᱜ, ᱱᱚᱣᱟ ᱠᱚ ᱵᱤᱨ ᱨᱮ ᱡᱟᱦᱟᱸ ᱛᱤᱱᱟᱹᱜ ᱜᱮ ᱡᱚ ᱵᱤᱞᱤ, ᱚᱱᱟ ᱠᱚ, ᱦᱮᱸ, ᱛᱤᱨᱤᱞ, ᱛᱟᱨᱚᱵ, ᱵᱷᱩᱞᱞᱩ, ᱱᱟᱱᱟ ᱨᱚᱠᱚᱢᱟᱜ, ᱚᱱᱟ ᱠᱚᱦᱚᱸ ᱵᱟᱝ ᱧᱟᱢᱚᱜ ᱠᱟᱱᱟ᱾ ᱟᱨ ᱚᱱᱟ ᱥᱟᱶᱛᱮ ᱱᱚᱜᱼᱚᱭ ᱧᱮᱞᱮ ᱨᱟᱥᱟ, ᱦᱟᱣ, ᱱᱚᱜᱼᱚ ᱱᱚᱣᱟ ᱠᱚ, ᱢᱟᱱᱮ ᱵᱤᱨ ᱠᱷᱚᱱ ᱱᱩᱱᱟᱹᱜ ᱡᱚᱢᱟᱜ ᱡᱤᱱᱤᱥ, ᱟᱨᱚ ᱮᱴᱟᱜ ᱮᱴᱟᱜ ᱫᱟ ᱠᱚ, ᱱᱚᱣᱟ ᱠᱚ ᱡᱟᱦᱟᱸ ᱠᱚᱫᱚ ᱟᱵᱚ ᱦᱚᱲᱢᱚ ᱞᱟᱹᱜᱤᱫ ᱟᱹᱰᱤ ᱵᱷᱟᱹᱜᱤᱭᱟ, ᱱᱚᱣᱟ ᱠᱚ ᱡᱚᱢ ᱞᱮᱠᱷᱟᱱ ᱟᱨᱠᱤ᱾ ᱱᱚᱣᱟ ᱠᱚᱫᱚ ᱱᱤᱨᱞᱟᱹ ᱡᱤᱱᱤᱥ, ᱡᱟᱦᱟᱸ ᱫᱚ ᱱᱚᱣᱟ ᱠᱚᱫᱚ ᱥᱟᱨ ᱯᱷᱟᱨ ᱵᱟᱝ ᱛᱟᱦᱮᱱᱟ, ᱦᱚᱭᱛᱚ ᱱᱚᱣᱟ ᱠᱚᱫᱚ ᱟᱹᱰᱤ ᱜᱟᱱ ᱜᱮ ᱢᱟᱱᱮ ᱨᱟᱱ ᱢᱩᱨᱜᱟᱹᱱ ᱡᱤᱱᱤᱥ ᱠᱟᱱᱟ᱾ ᱱᱚᱜᱼᱚ ᱱᱚᱣᱟ ᱠᱚᱜᱮ ᱛᱚ ᱯᱤ ᱳ ᱵᱳᱰᱤᱝ ᱥᱟᱦᱮᱵᱽ ᱢᱟ ᱚᱱᱮ Santali Medicine and Connected Folklore ᱨᱮ ᱟᱹᱰᱤ ᱜᱟᱱ ᱱᱟᱯᱟᱭ ᱱᱟᱯᱟᱭ ᱨᱟᱱ ᱢᱩᱨᱜᱟᱹᱱ ᱨᱮᱱᱟᱜ ᱠᱟᱛᱷᱟ ᱠᱚᱭ ᱤᱭᱟᱹ ᱠᱟᱫᱟ᱾ ᱟᱨ ᱱᱚᱣᱟ ᱠᱷᱚᱱ ᱜᱮ ᱱᱤᱛᱚᱜ ᱦᱟᱨᱵᱚᱞ ᱢᱮᱰᱤᱥᱤᱱ ᱠᱚᱦᱚᱸ ᱠᱚ ᱛᱮᱭᱟᱨ ᱮᱫᱟ᱾ ᱛᱚ ᱱᱚᱜᱼᱚ ᱱᱚᱝᱠᱟ ᱞᱮᱠᱟᱛᱮ ᱱᱚᱣᱟ ᱠᱚ ᱡᱮᱢᱚᱱ ᱵᱤᱨ ᱵᱩᱨᱩ ᱟᱞᱚ ᱩᱡᱟᱹᱲᱚᱜ ᱢᱟ, ᱡᱟᱦᱟᱸ ᱠᱚᱨᱮ ᱪᱟᱥ ᱡᱟᱭᱜᱟ ᱦᱟᱥᱟ ᱠᱚᱫᱚ ᱚᱱᱟ ᱠᱚᱫᱚ ᱱᱟᱯᱟᱭ ᱱᱟᱯᱟᱭ ᱪᱟᱥ ᱢᱟᱭ, ᱚᱱᱠᱟᱱ ᱡᱤᱱᱤᱥ ᱠᱚ ᱪᱟᱥ ᱢᱟ, ᱩᱛᱩ ᱟᱱᱟᱡᱽ ᱠᱚ, ᱡᱟᱦᱟᱸ ᱨᱮ ᱫᱟᱜ ᱨᱮᱱᱟᱜ ᱥᱳᱨᱥ ᱠᱚᱢ ᱜᱮᱭᱟ, ᱚᱸᱰᱮ ᱫᱚ ᱚᱱᱮ ᱨᱟᱦᱮᱲ ᱨᱟᱢᱲᱟ ᱠᱚᱠᱚ ᱪᱟᱥ ᱢᱟ, ᱦᱮᱸ, ᱠᱩᱨᱛᱷᱤ ᱠᱚᱠᱚ ᱪᱟᱥ ᱢᱟ, ᱛᱟᱦᱚᱞᱮ ᱠᱷᱟᱱ ᱚᱱᱟ ᱫᱚ ᱟᱯᱟᱥᱩᱞᱚᱜ ᱞᱟᱹᱜᱤᱫ ᱵᱷᱟᱜᱮᱭᱟ᱾ ᱛᱟᱦᱞᱮ ᱯᱨᱚᱠᱨᱤᱛ ᱨᱮᱱᱟᱜ ᱫᱷᱚᱱ ᱚᱠᱟ ᱞᱮᱠᱟᱛᱮ ᱫᱚᱦᱚ ᱦᱩᱭᱩᱜᱼᱟ, ᱚᱱᱠᱟ ᱞᱮᱠᱟᱛᱮ ᱞᱟᱦᱟᱜ ᱦᱩᱭᱩᱜ ᱛᱟᱵᱚᱱᱟ᱾ ᱟᱨ ᱱᱚᱣᱟ ᱡᱩᱫᱤ ᱱᱚᱝᱠᱟ ᱜᱮ ᱵᱟᱹᱭ ᱵᱟᱹᱭᱛᱮ ᱡᱷᱚᱛᱚ ᱟᱫ ᱪᱟᱵᱟᱜᱼᱟ, ᱛᱟᱦᱞᱮ ᱢᱟᱹᱱᱢᱤ ᱡᱤᱭᱚᱱ ᱨᱮ ᱚᱱᱟ ᱨᱮᱱᱟᱜ ᱚᱨᱥᱚᱝ ᱫᱚ ᱦᱮᱸ, ᱧᱩᱨᱩᱜᱼᱟ᱾ ᱧᱩᱨᱩᱜᱼᱟ, ᱟᱨ ᱚᱱᱟ ᱫᱚ ᱵᱟᱹᱲᱤᱡ ᱥᱮᱫ ᱜᱮ ᱪᱟᱞᱟᱜᱼᱟ᱾ ᱜᱚᱢᱠᱮ, ᱢᱩᱪᱟᱹᱫ ᱨᱮ ᱞᱟᱹᱭ ᱛᱟᱵᱚᱱ ᱢᱮ, ᱱᱤᱭᱟᱹ ᱯᱨᱚᱠᱤᱛ ᱟᱨ ᱯᱨᱚᱠᱤᱛ ᱨᱮᱱᱟᱜ ᱚᱱᱫᱷᱚᱱ ᱠᱚ ᱡᱚᱜᱟᱣ ᱡᱚᱛᱚᱱ ᱨᱮ ᱥᱚᱨᱠᱟᱨ ᱟᱜ ᱠᱩᱨᱩᱢᱩᱴᱩ ᱦᱩᱭᱩᱜ ᱟᱨ ᱥᱟᱶᱛᱮ ᱟᱵᱚ ᱦᱚᱲ ᱦᱚᱯᱚᱱᱟᱜ ᱠᱩᱨᱩᱢᱩᱴᱩ ᱜᱮ ᱦᱩᱭᱩᱜ, ᱚᱠᱟ ᱞᱮᱠᱟᱱ ᱠᱩᱨᱩᱢᱩᱴᱩ ᱦᱟᱛᱟᱣ ᱞᱮᱠ ᱠᱟᱱᱟ? ᱱᱚᱜᱼᱚ ᱱᱟ ᱠᱚ ᱡᱟᱦᱟᱸ ᱯᱨᱚᱠᱤᱛᱤ ᱨᱮᱱᱟᱜ ᱡᱤᱱᱤᱥ, ᱱᱚᱣᱟ ᱫᱚ ᱟᱵᱚ ᱫᱚ ᱵᱟᱧᱪᱟᱣ ᱫᱚᱦᱚ ᱨᱮᱱᱟᱜ ᱟᱹᱰᱤ ᱛᱮᱫ ᱜᱮ ᱞᱟᱹᱠᱛᱤ ᱢᱮᱱᱟᱜ ᱛᱟᱵᱚᱱᱟ᱾ ᱪᱮᱫᱟᱜ ᱥᱮ ᱱᱚᱣᱟ ᱠᱷᱟᱹᱞᱤ ᱟᱵᱚ ᱥᱟᱶᱛᱟ ᱥᱩᱢᱩᱝ ᱫᱚ ᱵᱟᱝ, ᱱᱚᱣᱟ ᱫᱷᱟᱹᱨᱛᱤ ᱨᱮᱱᱟᱜ ᱜᱮ᱾ ᱫᱷᱟᱹᱨᱛᱤ ᱨᱮᱱᱟᱜ ᱜᱮ ᱱᱚᱣᱟ ᱠᱚᱫᱚ ᱯᱨᱚᱠᱤᱛᱤ ᱨᱮᱫᱚ ᱟᱹᱰᱤ ᱞᱟᱹᱠᱛᱤᱭᱟᱱ ᱡᱤᱱᱤᱥ ᱠᱟᱱᱟ᱾ ᱡᱮᱢᱚᱱ ᱱᱚᱜᱼᱚᱭ ᱚᱠᱥᱤᱡᱮᱱ ᱵᱚᱱ ᱧᱟᱢ ᱮᱫᱟ ᱥᱟᱦᱮᱫ ᱞᱟᱹᱜᱤᱫ, ᱚᱱᱟ ᱫᱚ ᱮᱢᱟᱵᱚᱱ ᱠᱟᱱᱟᱭ ᱫᱟᱨᱮ ᱱᱟᱹᱲᱤ᱾ ᱟᱨ ᱫᱟᱨᱮ ᱱᱟᱹᱲᱤ ᱫᱚ ᱪᱮᱫ ᱮ ᱧᱟᱢ ᱮᱫᱟᱭ? ᱠᱟᱨᱵᱚᱱ ᱰᱟᱭᱚᱠᱥᱟᱭᱤᱰ, ᱟᱵᱚ ᱡᱟᱦᱟᱸ ᱥᱟᱦᱮᱫ ᱵᱚᱱ ᱩᱰᱩᱠ ᱠᱟᱜ ᱠᱟᱱᱟ, ᱚᱱᱟ ᱟᱡ ᱮ ᱧᱟᱢ ᱮᱫᱟ᱾ ᱛᱟᱦᱞᱮ ᱩᱱᱤ ᱵᱟᱧᱪᱟᱣ ᱢᱮᱱᱟᱭᱟ, ᱟᱵᱚ ᱦᱚᱸ ᱵᱟᱧᱪᱟᱣ ᱢᱮᱱᱟᱜ ᱵᱚᱱᱟ᱾ ᱦᱮᱸ, ᱟᱫᱚ ᱱᱚᱝᱠᱟᱱᱟᱜ ᱱᱚᱣᱟ ᱠᱚ ᱛᱤᱱᱟᱹᱜ ᱫᱟᱨᱮ ᱱᱟᱹᱲᱤ ᱠᱚ ᱡᱟᱹᱥᱛᱤ ᱛᱟᱦᱮᱱᱟ, ᱩᱱᱟᱹᱜ ᱱᱚᱣᱟ ᱫᱤᱥᱚᱢ ᱨᱤᱞᱟᱹᱢᱟᱞᱟᱜᱼᱟ, ᱦᱚᱭ ᱦᱤᱸᱥᱤᱫ ᱨᱤᱞᱟᱹᱢᱟᱞᱟᱜᱼᱟ, ᱡᱟᱦᱟᱸ ᱡᱚᱞᱵᱟᱭᱩ ᱠᱚ ᱢᱮᱱᱟᱜᱼᱟ, ᱱᱚᱣᱟ ᱠᱚ ᱨᱤᱞᱟᱹᱢᱟᱞᱟᱜᱼᱟ᱾ ᱱᱚᱝᱠᱟ ᱜᱮ ᱱᱚᱣᱟ ᱠᱚ ᱛᱮ ᱟᱨᱦᱚᱸ ᱮᱴᱟᱜ ᱮᱴᱟᱜ ᱡᱤᱱᱤᱥ ᱠᱚ, ᱱᱚᱜᱼᱚᱭ ᱡᱮ ᱠᱚᱞ ᱠᱟᱨᱠᱷᱟᱱᱟ ᱠᱚ ᱫᱚᱢᱮ ᱵᱮᱱᱟᱜ ᱠᱟᱱᱟ, ᱱᱚᱣᱟ ᱫᱷᱩᱣᱟᱹ ᱠᱚ, ᱱᱚᱣᱟ ᱫᱟᱨᱮ ᱱᱟᱹᱲᱤ ᱜᱮᱛᱚ ᱱᱚᱣᱟ ᱠᱚᱫᱚᱭ ᱥᱟᱯᱷᱟᱭ ᱫᱟᱭ, ᱯᱚᱨᱤᱥᱠᱟᱨ ᱮᱫᱟᱭ᱾ ᱚᱱᱟᱛᱮ ᱱᱚᱣᱟ ᱠᱚᱨᱮᱱᱟᱜ ᱵᱟᱧᱪᱟᱣ ᱫᱚ ᱟᱹᱰᱤ ᱞᱟᱹᱠᱛᱤ ᱢᱮᱱᱟᱜᱼᱟ᱾ ᱟᱨ ᱞᱟᱹᱠᱛᱤ ᱨᱮᱫᱚ ᱚᱱᱟ ᱫᱚ ᱠᱷᱟᱹᱞᱤ ᱥᱚᱨᱠᱟᱨ ᱥᱩᱢᱩᱝ ᱫᱚ ᱵᱟᱝᱟ, ᱟᱵᱚ ᱟᱹᱛᱩ ᱫᱤᱥᱚᱢ ᱦᱚᱲᱟᱜ ᱦᱚᱸ ᱟᱹᱰᱤ ᱢᱟᱨᱟᱝ ᱟᱸᱜᱤᱵᱷᱟᱨ ᱢᱮᱱᱟᱜᱼᱟ᱾ ᱱᱚᱣᱟ ᱠᱚ ᱠᱚᱢᱤᱴᱤ ᱵᱟᱸᱫᱷᱟᱣ ᱠᱟᱛᱮ ᱟᱹᱰᱤ ᱜᱟᱱ ᱡᱟᱭᱜᱟ ᱨᱮᱠᱚ ᱛᱮᱭᱟᱨ ᱟᱠᱟᱫᱟ, ᱯᱷᱚᱨᱮᱥᱴ ᱰᱤᱯᱟᱨᱴᱢᱮᱱᱴ ᱟᱨ ᱟᱹᱛᱩ ᱦᱚᱲ ᱢᱮᱥᱟ ᱠᱟᱛᱮ, ᱡᱮ ᱵᱤᱨ ᱵᱟᱝ ᱵᱚᱱ ᱩᱡᱟᱹᱲ ᱦᱚᱪᱚᱣᱟᱜᱼᱟ᱾ ᱟᱨ ᱥᱟᱦᱟᱱ ᱥᱟᱠᱟᱢ ᱞᱟᱹᱜᱤᱫ ᱫᱚ ᱡᱟᱦᱟᱸ ᱫᱟᱨᱮ ᱠᱚ ᱜᱚᱡ ᱟᱠᱟᱱᱟ ᱟᱨ ᱥᱟᱠᱟᱢ ᱠᱚ ᱡᱟᱦᱟᱸ ᱧᱩᱨ ᱟᱠᱟᱱᱟ, ᱚᱱᱟ ᱫᱚ ᱟᱹᱛᱩ ᱦᱚᱲ ᱠᱚ ᱤᱫᱤ ᱫᱟᱲᱮᱭᱟᱜ ᱠᱟᱱᱟ, ᱢᱟᱱᱮ ᱦᱩᱲᱩ ᱛᱤᱠᱤ ᱞᱟᱹᱜᱤᱫ ᱵᱟ ᱮᱴᱟᱜ ᱮᱴᱟᱜ ᱡᱟᱞᱟᱱᱤ ᱞᱟᱹᱜᱤᱫ ᱥᱮ ᱩᱛᱩ ᱫᱟᱠᱟ ᱤᱥᱤᱱ ᱞᱟᱹᱜᱤᱫ, ᱚᱱᱟ ᱢᱟ ᱪᱷᱩᱴ ᱜᱮᱭᱟ᱾ ᱚᱱᱟᱛᱮ ᱡᱩᱫᱤ ᱠᱩᱨᱩᱢᱩᱴᱩᱭᱟᱠᱚ ᱟᱹᱛᱩ ᱦᱚᱲ ᱟᱨ ᱱᱚᱜᱼᱚᱭ ᱥᱚᱨᱠᱟᱨ ᱦᱚᱸ ᱱᱚᱣᱟ ᱞᱟᱹᱜᱤᱫ ᱠᱤᱪᱷᱩ ᱫᱚ ᱩᱫᱽᱫᱳᱜᱽ ᱦᱟᱛᱟᱣ ᱠᱟᱫᱟᱭ, ᱠᱩᱨᱩᱢᱩᱴᱩᱭᱮᱫᱟᱭ ᱩᱱᱤ ᱦᱚᱸ᱾ ᱛᱚ ᱵᱟᱱᱟ ᱦᱚᱲ ᱢᱮᱥᱟ ᱠᱟᱛᱮ ᱱᱚᱣᱟ ᱠᱚ ᱠᱚᱢᱤᱴᱤ ᱛᱮᱭᱟᱨ ᱠᱟᱛᱮ ᱢᱚᱱᱮ ᱞᱮᱠᱷᱟᱱ ᱱᱚᱣᱟ ᱠᱚᱫᱚ ᱵᱟᱧᱪᱟᱜᱼᱟ᱾ ᱚᱱᱟ ᱫᱚ ᱡᱮᱦᱮᱛᱩ ᱢᱟᱹᱱᱢᱤᱭᱟᱜ ᱱᱚᱣᱟ ᱫᱚ ᱞᱟᱹᱠᱛᱤ ᱨᱮᱱᱟᱜ ᱡᱤᱱᱤᱥ ᱠᱟᱱᱟ, ᱟᱨ ᱱᱚᱣᱟ ᱪᱮᱛᱟᱱ ᱴᱮᱦᱟᱸᱰᱚᱜ ᱠᱟᱱᱟ ᱵᱚᱱ ᱟᱹᱛᱩ ᱫᱤᱥᱚᱢ ᱦᱚᱲ ᱠᱚ ᱟᱨᱠᱤ᱾ ᱦᱮᱸ, ᱚᱱᱟ ᱞᱟᱹᱜᱤᱫ ᱛᱮ ᱱᱚᱣᱟ ᱠᱚᱫᱚ ᱵᱟᱱᱟ ᱦᱚᱲᱟᱜ ᱠᱩᱨᱩᱢᱩᱴᱩ ᱛᱟᱦᱮᱱ ᱞᱟᱹᱠᱛᱤ ᱠᱟᱱᱟ᱾ ᱛᱟᱦᱞᱮ ᱥᱚᱨᱠᱟᱨ ᱡᱮᱢᱚᱱ ᱟᱭᱟᱜ ᱠᱟᱹᱢᱤ ᱠᱟᱹᱢᱤᱭᱮᱫᱟ, ᱚᱱᱠᱟ ᱱᱮ ᱦᱚᱲ ᱠᱚᱣᱟᱜ ᱦᱚᱸ ᱟᱸᱜᱤᱵᱷᱟᱨ ᱛᱟᱦᱮᱱ ᱢᱟ ᱱᱚᱣᱟ ᱯᱨᱚᱠᱤᱛ ᱨᱮᱱᱟᱜ ᱡᱟᱦᱟᱸ ᱫᱷᱚᱱ ᱠᱚ ᱢᱮᱱᱟᱜᱼᱟ, ᱪᱟᱦᱮ ᱚᱱᱟ ᱵᱤᱨ ᱵᱩᱨᱩ ᱠᱷᱚᱱ ᱮᱦᱚᱵ ᱠᱟᱛᱮ ᱟᱵᱚᱣᱟᱜ ᱦᱟᱥᱟ ᱡᱟᱭᱜᱟ ᱦᱩᱭᱩᱜ, ᱫᱟᱜ ᱦᱩᱭᱩᱜ, ᱡᱟᱦᱟᱱᱟᱜ ᱜᱮ ᱚᱱᱠᱟᱱ ᱫᱷᱚᱱ ᱠᱚ ᱢᱮᱱᱟᱜᱼᱟ, ᱚᱱᱟ ᱠᱚ ᱡᱟᱛᱮ ᱱᱟᱯᱟᱭ ᱥᱟᱺᱦᱤᱡ ᱵᱚᱱ ᱫᱚᱦᱚ ᱫᱟᱲᱮᱭᱟᱜ ᱢᱟ, ᱚᱱᱟ ᱪᱮᱛᱟᱱ ᱨᱮᱜᱮ ᱟᱵᱚ ᱢᱟᱹᱱᱢᱤ ᱡᱤᱭᱚᱱ ᱫᱚ ᱴᱮᱦᱟᱴ ᱢᱮᱱᱟᱜᱼᱟ᱾ ᱦᱮᱸ, ᱮᱠᱫᱚᱢ᱾ ᱥᱚᱨᱠᱟᱨ ᱥᱟᱶᱛᱮ ᱟᱵᱚ ᱱᱮ ᱦᱚᱲ ᱦᱚᱸ ᱱᱚᱣᱟ ᱱᱟᱯᱟᱭ ᱚᱠᱟ ᱞᱮᱠᱟᱛᱮ ᱫᱚᱦᱚ ᱦᱩᱭᱩᱜᱼᱟ, ᱱᱚᱣᱟ ᱫᱚ ᱠᱩᱨᱩᱢᱩᱴᱩ ᱫᱚ ᱞᱟᱜᱟᱣ ᱛᱮᱜᱮ ᱦᱩᱭᱩᱜ ᱛᱟᱵᱚᱱᱟ᱾ ᱦᱮᱸ᱾ ᱟᱨ ᱵᱟᱱᱟ ᱦᱚᱲᱟᱜ ᱠᱩᱨᱩᱢᱩᱴᱩ ᱛᱟᱦᱮᱸᱭᱮᱱᱟ, ᱱᱚᱣᱟ ᱠᱟᱹᱢᱤ ᱨᱮᱫᱚ ᱥᱟᱹᱠᱷᱤ ᱥᱚᱵᱷᱟᱜᱼᱟ ᱥᱮ ᱥᱚᱯᱷᱚᱞ ᱧᱟᱢᱚᱜᱼᱟ᱾ ᱯᱨᱚᱠᱤᱛ ᱨᱮᱱᱟᱜ ᱫᱷᱚᱱ ᱪᱮᱛᱟᱱ ᱨᱮ ᱥᱟᱱᱛᱟᱲ ᱦᱚᱲ ᱦᱚᱯᱚᱱ ᱠᱚᱣᱟᱜ ᱴᱮᱦᱟᱴ ᱛᱟᱦᱮᱱᱚᱜ, ᱱᱚᱣᱟ ᱥᱟᱛᱟᱢ ᱵᱟᱵᱚᱛ ᱯᱨᱚᱯᱷᱮᱥᱚᱨ ᱥᱮᱢᱪᱚᱨᱚᱱ ᱦᱮᱢᱵᱨᱚᱢ ᱜᱚᱢᱠᱮ ᱴᱷᱮᱱ ᱠᱷᱚᱱ ᱟᱹᱰᱤ ᱟᱭᱢᱟ ᱠᱟᱛᱷᱟ ᱵᱚᱱ ᱵᱟᱲᱟᱭ ᱧᱟᱢ ᱠᱮᱫᱟ᱾ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱢᱟ ᱡᱚᱦᱟᱨ ᱜᱮ᱾ ᱯᱨᱚᱠᱤᱛ ᱨᱮᱱᱟᱜ ᱫᱷᱚᱱ ᱪᱮᱛᱟᱱ ᱨᱮ ᱥᱟᱱᱛᱟᱲ ᱦᱚᱲ ᱦᱚᱯᱚᱱ ᱠᱚᱣᱟᱜ ᱴᱮᱦᱟᱴ ᱛᱟᱦᱮᱱ ᱵᱟᱵᱚᱛ ᱛᱮ ᱯᱨᱚᱯᱷᱮᱥᱚᱨ ᱥᱮᱢᱪᱚᱨᱚᱱ ᱦᱮᱢᱵᱨᱚᱢ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱹᱨᱟᱢ ᱵᱟᱥᱠᱮ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾